ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱫᱚ ᱨᱚᱯᱚᱲ ᱜᱟᱯᱟᱞᱢᱟᱨᱟᱣ ᱦᱩᱭᱩᱜᱼᱟ ᱯᱷᱤᱯᱛᱷ ᱥᱤᱰᱩᱞ ᱱᱤᱭᱮᱛᱮ᱾ ᱟᱵᱚ ᱯᱷᱤᱯᱛᱷ ᱥᱤᱰᱩᱞ ᱱᱤᱭᱮ ᱪᱟᱨᱪᱟ ᱦᱩᱭᱩᱜ ᱠᱟᱱᱟ ᱯᱚᱥᱪᱤᱢ ᱵᱟᱝᱞᱟ ᱯᱚᱱᱚᱛ ᱨᱮ ᱟᱹᱰᱤ ᱫᱤᱱ ᱠᱷᱚᱱᱟᱜ ᱜᱮ᱾ ᱟᱨ ᱛᱤᱦᱤᱧ ᱱᱚᱣᱟ ᱯᱷᱤᱯᱛᱷ ᱥᱤᱰᱩᱞ ᱱᱤᱭᱮᱛᱮ ᱨᱚᱯᱚᱲ ᱜᱟᱯᱟᱞᱢᱟᱨᱟᱣ ᱞᱟᱹᱜᱤᱫ ᱢᱮᱱᱟᱜ ᱠᱤᱱᱟ ᱢᱟᱱᱚᱛᱟᱱ, ᱱᱤᱛ ᱫᱚ ᱰᱚᱠᱴᱚᱨ ᱵᱚᱱ ᱢᱮᱱ ᱫᱟᱲᱮᱭᱟᱜᱼᱟ, ᱰᱚᱠᱴᱚᱨ ᱥᱚᱥᱤᱠᱟᱱᱛᱚ ᱢᱩᱨᱢᱩ ᱜᱚᱢᱠᱮ, ᱯᱨᱚᱯᱷᱮᱥᱚᱨ ᱜᱚᱢᱠᱮ ᱠᱟᱱᱟᱭ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱦᱮᱸ, ᱡᱚᱦᱟᱨ ᱡᱚᱦᱟᱨ ᱜᱮ, ᱟᱨ ᱥᱟᱶᱛᱮ ᱥᱟᱹᱜᱩᱱ ᱫᱟᱨᱟᱢ᱾ ᱢᱟᱱᱚᱛᱟᱱ ᱯᱨᱚᱯᱷᱮᱥᱚᱨ ᱵᱟᱯᱤ ᱥᱚᱨᱮᱱ ᱜᱚᱢᱠᱮ ᱢᱮᱱᱟᱭᱟ, ᱟᱢ ᱦᱚᱸ ᱥᱟᱹᱜᱩᱱ ᱫᱟᱨᱟᱢ ᱟᱨ ᱢᱟᱱᱚᱛ ᱡᱚᱦᱟᱨ ᱜᱚᱢᱠᱮ᱾ ᱦᱮᱸ ᱜᱚᱢᱠᱮ, ᱟᱢ ᱦᱚᱸ ᱟᱹᱰᱤ ᱥᱟᱨᱦᱟᱣ, ᱥᱟᱹᱜᱩᱱ ᱡᱚᱦᱟᱨ, ᱟᱨ ᱥᱩᱥᱤᱫᱟ ᱟᱨ ᱟᱵᱚ ᱧᱮᱧᱮᱞᱤᱭᱟᱹ ᱠᱚ ᱥᱟᱱᱟᱢ ᱠᱚᱜᱮ ᱥᱟᱹᱜᱩᱱ ᱡᱚᱦᱟᱨ᱾ ᱜᱚᱢᱠᱮ, ᱯᱚᱧᱪᱚᱢ ᱛᱚᱯᱚᱥᱤᱞᱤ, ᱟᱹᱰᱤ ᱫᱤᱱ ᱠᱷᱚᱱᱟᱜ ᱨᱚᱯᱚᱲ ᱜᱟᱯᱟᱞᱢᱟᱨᱟᱣ ᱦᱩᱭᱩᱜ ᱠᱟᱱᱟ, ᱦᱚᱲ ᱠᱚ ᱥᱟᱢᱟᱝ ᱨᱮᱦᱚᱸ ᱢᱮᱱ ᱦᱩᱭᱩᱜ ᱠᱟᱱᱟ᱾ ᱥᱚᱥᱤᱠᱟᱱᱛᱚ ᱜᱚᱢᱠᱮᱧ ᱢᱮᱛᱟᱭᱟ, ᱠᱷᱟᱴᱚ ᱢᱟᱪᱷᱟᱛᱮ ᱯᱚᱧᱪᱚᱢ ᱛᱚᱯᱚᱥᱤᱞᱤ ᱪᱮᱫ ᱠᱟᱱᱟ, ᱱᱚᱣᱟ ᱠᱟᱹᱴᱤᱡ ᱮᱢ ᱵᱟᱠᱷᱭᱟ ᱞᱮ ᱛᱟᱵᱚᱱ ᱠᱷᱟᱱ᱾ ᱟᱪᱪᱷᱟ, ᱟᱪᱪᱷᱟ᱾ ᱴᱷᱤᱠᱟᱹᱱ ᱜᱮ᱾ ᱛᱚ ᱯᱩᱭᱞᱟᱹ ᱨᱮᱜᱮ ᱫᱟ ᱦᱩᱞ ᱱᱤᱭᱩᱡᱽ ᱥᱟᱶᱛᱮ ᱫᱮᱵᱫᱟᱥ ᱜᱚᱢᱠᱮ ᱟᱨ ᱜᱟᱞᱢᱟᱨᱟᱣ ᱨᱮ ᱡᱚᱯᱲᱟᱣ ᱟᱠᱟᱱ ᱯᱨᱚᱯᱷᱮᱥᱚᱨ ᱵᱟᱯᱤ ᱥᱚᱨᱮᱱ ᱜᱚᱢᱠᱮ ᱟᱨ ᱥᱟᱱᱟᱢ ᱧᱮᱧᱮᱞᱤᱭᱟᱹ ᱠᱚ ᱤᱧ ᱯᱟᱦᱴᱟ ᱠᱷᱚᱱ ᱜᱩᱱᱢᱟᱱ ᱡᱚᱦᱟᱨ᱾ ᱛᱚ ᱯᱚᱧᱪᱚᱢ ᱛᱚᱯᱚᱥᱤᱞ, ᱡᱟᱦᱟᱸ ᱫᱚ ᱱᱤᱭᱟᱹ ᱚᱠᱛᱚ ᱨᱮᱫᱚ ᱟᱹᱰᱤ ᱢᱤᱫᱴᱮᱱ ᱫᱟᱢᱟᱱ ᱢᱤᱫᱴᱮᱱ ᱥᱟᱛᱟᱢ ᱠᱟᱱᱟ᱾ ᱵᱤᱥᱮᱥ ᱠᱟᱭᱛᱮ ᱟᱵᱚ ᱡᱟᱦᱟᱸᱭ ᱠᱚ ᱟᱹᱫᱤᱵᱟᱹᱥᱤ ᱜᱟᱛᱟᱠ ᱨᱮᱱ ᱢᱟᱹᱱᱢᱤ ᱢᱮᱱᱟᱜ ᱵᱚᱱᱟ, ᱟᱵᱚ ᱴᱷᱮᱱ ᱱᱚᱣᱟ ᱫᱚ ᱢᱤᱫᱴᱮᱱ ᱟᱹᱰᱤ ᱢᱟᱨᱟᱝ ᱢᱤᱫᱴᱮᱱ, ᱢᱮᱱ ᱜᱟᱱᱚᱜᱼᱟ, ᱢᱤᱫᱴᱮᱱ ᱚᱥᱛᱨᱚ ᱠᱟᱱᱟ ᱥᱮ ᱥᱟᱝᱵᱤᱫᱷᱟᱱᱤᱠ ᱵᱤᱫᱷᱤ ᱠᱟᱱᱟ, ᱡᱟᱦᱟᱸ ᱤᱫᱤ ᱠᱟᱛᱮ ᱱᱟᱦᱟᱜ ᱚᱠᱛᱚ ᱨᱮ ᱫᱮᱥ ᱫᱩᱱᱤᱭᱟᱹ ᱨᱮ ᱠᱟᱱᱟ᱾ ᱱᱚᱣᱟ ᱯᱷᱤᱯᱛᱷ ᱥᱤᱰᱩᱞ ᱤᱫᱤ ᱠᱟᱛᱮ ᱜᱟᱞᱢᱟᱨᱟᱣ ᱫᱚ ᱯᱩᱭᱞᱩ ᱨᱮᱜᱮ ᱢᱤᱫ ᱠᱟᱛᱷᱟᱧ ᱞᱟᱹᱭᱟ, ᱱᱚᱣᱟ ᱫᱚ ᱟᱹᱰᱤ ᱵᱷᱟᱥᱴ ᱡᱤᱱᱤᱥ ᱠᱟᱱᱟ, ᱟᱹᱰᱤ ᱟᱹᱰᱤ ᱢᱟᱨᱟᱝ ᱟᱨᱠᱤ ᱥᱟᱛᱟᱢ ᱠᱟᱱᱟ ᱯᱷᱤᱯᱛᱷ ᱥᱤᱰᱩᱞ ᱤᱫᱤ ᱠᱟᱛᱮ᱾ ᱛᱚ ᱠᱷᱩᱵ ᱠᱷᱟᱴᱚ ᱢᱟᱪᱷᱟ ᱡᱩᱫᱤ ᱱᱚᱣᱟ ᱢᱮᱱ ᱜᱟᱱᱚᱜᱼᱟ ᱡᱮ ᱯᱷᱤᱯᱛᱷ ᱥᱤᱰᱩᱞ ᱫᱚ ᱪᱮᱫ ᱠᱟᱱᱟ, ᱛᱟᱦᱞᱮ ᱯᱩᱭᱞᱩ ᱨᱮᱜᱮ ᱱᱤᱭᱟᱹ ᱠᱟᱛᱷᱟ ᱵᱟᱲᱟᱭ ᱨᱮᱱᱟᱜ ᱞᱟᱹᱠᱛᱤ ᱠᱟᱱᱟ ᱡᱮ ᱟᱵᱚ ᱵᱷᱟᱨᱚᱛ ᱫᱤᱥᱚᱢ ᱨᱮᱱᱟᱜ ᱡᱟᱦᱟᱸ ᱥᱚᱝᱵᱤᱫᱷᱟᱱ ᱠᱟᱱᱟ, ᱟᱵᱚ ᱡᱩᱫᱤ ᱥᱚᱝᱵᱤᱫᱷᱟᱱ ᱵᱚᱱ ᱧᱮᱞᱟ, ᱛᱟᱦᱞᱮ ᱚᱱᱟ ᱥᱚᱝᱵᱤᱫᱷᱟᱱ ᱨᱮ ᱟᱵᱚ ᱡᱟᱦᱟᱸᱭ ᱟᱹᱫᱤᱢ ᱠᱚ ᱠᱟᱱᱟ ᱵᱚᱱ, ᱡᱩᱫᱤ ᱚᱸᱰᱮ ᱫᱚ ᱟᱹᱫᱤᱵᱟᱹᱥᱤ ᱥᱚᱵᱫᱚ ᱨᱮᱱᱟᱜ ᱢᱟᱱᱮ ᱯᱨᱚᱭᱳᱜ ᱵᱟᱹᱱᱩᱜᱼᱟ, ᱚᱸᱰᱮ ᱫᱚ ᱥᱤᱰᱩᱞ ᱴᱨᱟᱭᱤᱵ ᱠᱚ ᱢᱮᱱᱫᱟ᱾ ᱛᱚ ᱱᱩᱠᱩ ᱟᱹᱫᱤᱢ ᱠᱚ ᱞᱟᱹᱜᱤᱫ ᱟᱹᱰᱤ ᱟᱭᱢᱟ ᱞᱮᱠᱟᱱᱟᱜ ᱦᱚᱠ ᱟᱹᱭᱫᱟᱹᱨ ᱟᱵᱚ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ ᱯᱩᱥᱴᱟᱹ ᱥᱟᱺᱦᱤᱡ ᱚᱞ ᱢᱮᱱᱟᱜᱼᱟ᱾ ᱯᱟᱹᱨᱥᱤ ᱤᱫᱤ ᱠᱟᱛᱮ, ᱥᱤᱠᱷᱱᱟᱹᱛ ᱤᱫᱤ ᱠᱟᱛᱮ, ᱞᱟᱠᱪᱟᱨ ᱤᱫᱤ ᱠᱟᱛᱮ, ᱥᱟᱶᱛᱮ ᱪᱟᱹᱠᱨᱤ ᱱᱚᱠᱨᱤ ᱥᱮ ᱨᱟᱡᱽᱟᱹᱨᱤ ᱨᱮ ᱟᱵᱚᱣᱟᱜ ᱯᱨᱚᱛᱤᱱᱤᱫᱷᱤᱛᱛᱚ, ᱱᱚᱣᱟ ᱠᱚ ᱤᱫᱤ ᱠᱟᱛᱮ ᱥᱚᱝᱵᱤᱫᱷᱟᱱ ᱨᱮ ᱟᱭᱢᱟ ᱞᱮᱠᱟᱱᱟᱜ ᱦᱚᱠ ᱟᱹᱭᱫᱟᱹᱨ ᱟᱨ ᱥᱚᱝᱨᱚᱠᱷᱚᱱ ᱨᱮᱱᱟᱜ ᱠᱟᱛᱷᱟ ᱠᱚ ᱢᱮᱱᱟ᱾ ᱚᱱᱟ ᱥᱟᱶ ᱥᱟᱶ ᱡᱩᱫᱤ ᱵᱚᱱ ᱧᱮᱞᱟ, ᱟᱵᱚ ᱵᱷᱟᱨᱚᱛ ᱫᱤᱥᱚᱢ ᱨᱮ ᱯᱟᱨᱞᱟᱢᱮᱱᱴ ᱨᱮᱦᱚᱸ ᱟᱭᱢᱟ ᱞᱮᱠᱟᱱᱟᱜ ᱟᱹᱭᱤᱱ ᱛᱷᱟᱯᱚᱱ ᱟᱠᱟᱱᱟ, ᱢᱮᱱᱟᱜᱼᱟ, ᱡᱟᱦᱟᱸ ᱠᱚᱫᱚ ᱟᱹᱫᱤᱵᱟᱹᱥᱤ ᱠᱚᱣᱟᱜ ᱦᱚᱠ ᱟᱹᱭᱫᱟᱹᱨ ᱵᱟᱧᱪᱟᱣ ᱞᱟᱹᱜᱤᱫ᱾ ᱡᱩᱫᱤ ᱵᱚᱱ ᱧᱮᱞᱟ ᱚᱱᱠᱟ ᱫᱚ, ᱡᱮᱢᱚᱱ ᱢᱮᱱᱟᱜᱼᱟ, ᱥᱤᱵᱤᱞ ᱨᱟᱭᱤᱴ ᱮᱠᱴ ᱢᱮᱱᱟᱜᱼᱟ, ᱞᱮᱱᱰ ᱨᱤᱯᱷᱚᱨᱢᱮᱥᱚᱱ ᱮᱠᱴ ᱢᱮᱱᱟᱜᱼᱟ, 1951 ᱢᱮᱱᱟᱜᱼᱟ, West Bengal Land Reform Act 1955 ᱢᱮᱱᱟᱜᱼᱟ, ᱢᱮᱱᱟᱜᱼᱟ the Scheduled Caste and the Scheduled Tribe Prevention of Atrocities Act 1989 ᱢᱮᱱᱟᱜᱼᱟ, the Right to Fair Compensation and Transparency in Land Acquisition, Rehabilitation and Resettlement Act 2013, ᱚᱱᱟ ᱢᱮᱱᱟᱜᱼᱟ᱾ ᱟᱨ ᱚᱱᱟ ᱥᱟᱶ ᱥᱟᱶᱛᱮ ᱡᱟᱦᱟᱸ ᱫᱚ ᱯᱷᱚᱨᱮᱥᱴ ᱨᱟᱭᱤᱴ ᱮᱠᱴ 2006, ᱱᱚᱣᱟ ᱢᱮᱱᱟᱜᱼᱟ᱾ ᱡᱩᱫᱤ ᱵᱚᱱ ᱧᱮᱞᱟ, ᱚᱱᱟ ᱠᱷᱚᱱ ᱞᱟᱦᱟ, ᱵᱷᱟᱨᱚᱛ ᱫᱤᱥᱚᱢ ᱯᱷᱩᱨᱜᱟᱹᱞ ᱞᱟᱦᱟ, ᱩᱱ ᱡᱚᱠᱷᱚᱱ ᱦᱚᱸ ᱟᱭᱢᱟ ᱟᱹᱭᱫᱟᱹᱨ ᱛᱟᱦᱮᱸ ᱠᱟᱱᱟ, ᱚᱱᱟ ᱠᱚ ᱢᱮᱱ ᱮᱠᱴᱩ ᱞᱟᱹᱠᱛᱤ ᱢᱮᱱᱟᱜᱼᱟ, ᱡᱮᱢᱚᱱ CNT act, SPT act, ᱡᱟᱦᱟᱸ ᱫᱚ ᱠᱚᱞᱦᱟᱱ ᱮᱞᱟᱠᱟ ᱚᱸᱰᱮ ᱛᱟᱦᱮᱸ ᱠᱟᱱᱟ, ᱢᱮᱱᱟᱜ ᱜᱮ ᱱᱤᱛ ᱦᱚᱸ, ᱩᱭᱤᱞᱠᱤᱱᱥᱚᱱ ᱨᱩᱞ 1837᱾ ᱛᱚ ᱱᱮ ᱥᱟᱱᱟᱢ ᱞᱮᱠᱟᱱᱟᱜ ᱟᱹᱭᱫᱟᱹᱨ ᱠᱚ ᱟᱵᱚ ᱠᱚ ᱮᱢ ᱟᱠᱟᱫ ᱵᱚᱱᱟ, ᱢᱮᱱᱠᱷᱟᱱ ᱡᱩᱫᱤ ᱵᱚᱱ ᱛᱩᱞᱟᱹ ᱡᱚᱠᱷᱟᱭᱟ, ᱥᱚᱝᱵᱤᱫᱷᱟᱱ ᱤᱫᱤ ᱠᱟᱛᱮ ᱵᱚᱱ ᱪᱚᱨᱪᱟᱭᱟ, ᱛᱟᱦᱞᱮ ᱵᱚᱱ ᱧᱮᱞ ᱧᱟᱢᱟ ᱡᱚᱛᱚ ᱠᱷᱚᱱ ᱢᱟᱱᱮ ᱫᱟᱢᱟᱱ ᱡᱟᱦᱟᱸ, ᱡᱚᱛᱚ ᱠᱷᱚᱱ ᱤᱢᱯᱚᱨᱴᱮᱱᱴ ᱟᱹᱫᱤᱢ ᱠᱚ ᱞᱟᱹᱜᱤᱫ, ᱟᱹᱫᱤᱵᱟᱹᱥᱤ ᱠᱚ ᱞᱟᱹᱜᱤᱫ ᱡᱟᱦᱟᱸ ᱟᱹᱭᱫᱟᱹᱨ ᱨᱮᱱᱟᱜ ᱠᱟᱛᱷᱟ ᱢᱮᱱ ᱦᱩᱭ ᱠᱟᱱᱟ, ᱚᱞ ᱦᱩᱭ ᱠᱟᱱᱟ ᱵᱷᱟᱨᱚᱛ ᱫᱤᱥᱚᱢ ᱨᱮᱱᱟᱜ ᱥᱚᱝᱵᱤᱫᱷᱟᱱ ᱨᱮ, ᱚᱱᱟ ᱫᱚ ᱦᱩᱭᱩᱜ ᱠᱟᱱᱟ ᱯᱷᱤᱯᱛᱷ ᱥᱤᱰᱩᱞ ᱟᱨ ᱥᱤᱠᱥᱛᱷ ᱥᱤᱰᱩᱞ᱾ ᱵᱷᱟᱨᱚᱛ ᱫᱤᱥᱚᱢ ᱨᱮᱱᱟᱜ ᱡᱟᱦᱟᱸ ᱥᱚᱝᱵᱤᱫᱷᱟᱱ ᱠᱟᱱᱟ, ᱚᱱᱟ ᱥᱚᱝᱵᱤᱫᱷᱟᱱ ᱨᱮᱱᱟᱜ ᱡᱟᱦᱟᱸ 244 ᱡᱟᱦᱟᱸ ᱟᱨᱴᱤᱠᱮᱞ ᱠᱟᱱᱟ, ᱚᱱᱟ ᱨᱮᱱᱟᱜ ᱡᱟᱦᱟᱸ ᱫᱚ ᱠᱞᱚᱡᱽ 1, ᱚᱱᱟᱨᱮ ᱯᱩᱥᱴᱟᱹ ᱥᱟᱺᱦᱤᱡ ᱚᱞ ᱢᱮᱱᱟᱜᱼᱟ ᱡᱮ ᱵᱷᱟᱨᱚᱛ ᱫᱤᱥᱚᱢ ᱨᱮᱱᱟᱜ ᱟᱥᱟᱢ, ᱢᱮᱜᱷᱟᱞᱚᱭ, ᱛᱨᱤᱯᱩᱨᱟ ᱟᱨ ᱢᱤᱡᱳᱨᱟᱢ, ᱱᱮᱜᱼᱮ ᱱᱤᱭᱟᱹ ᱠᱚ ᱯᱩᱱᱭᱟ ᱯᱚᱱᱚᱛ ᱵᱟᱫ ᱠᱟᱛᱮ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱯᱚᱱᱚᱛ ᱢᱮᱱᱟᱜᱼᱟ, ᱚᱸᱰᱮ ᱯᱷᱤᱯᱛᱷ ᱥᱤᱰᱩᱞ ᱞᱟᱹᱜᱩ, ᱟᱹᱫᱤᱵᱟᱹᱥᱤ ᱠᱚ ᱯᱨᱚᱥᱟᱥᱚᱱ ᱥᱟᱶ ᱡᱚᱯᱲᱟᱣ ᱥᱮ ᱱᱤᱭᱚᱢ ᱱᱤᱛᱤ ᱪᱟᱪᱞᱟᱣ ᱨᱮ ᱟᱸᱜᱤᱵᱷᱟᱨ ᱠᱚ ᱧᱟᱢ ᱫᱟᱲᱮᱭᱟᱜᱼᱟ᱾ ᱡᱩᱫᱤ ᱵᱚᱱ ᱢᱮᱱᱟ ᱢᱤᱫ ᱠᱟᱛᱷᱟ ᱛᱮ ᱡᱮ ᱨᱟᱭᱤᱴ ᱴᱩ ᱥᱮᱞᱯᱷ ᱜᱚᱵᱷᱚᱨᱱᱮᱱᱥ, ᱢᱟᱱᱮ ᱟᱯᱱᱟᱨ ᱞᱮᱠᱟᱛᱮ ᱥᱟᱥᱚᱱ ᱟᱹᱨᱤ ᱪᱟᱪᱞᱟᱣ, ᱟᱨ ᱨᱟᱭᱤᱴ ᱴᱩ ᱳᱱᱟᱨᱥᱤᱯ, ᱢᱟᱱᱮ ᱡᱟᱦᱟᱸ ᱫᱚ ᱦᱩᱭᱩᱜ ᱠᱟᱱᱟ ᱵᱤᱨ ᱵᱩᱨᱩ ᱚᱛ ᱦᱟᱥᱟ, ᱢᱟᱱᱮ ᱫᱩᱨᱤᱵ ᱨᱮᱱᱟᱜ ᱡᱟᱦᱟᱸ ᱟᱹᱭᱫᱟᱹᱨ, ᱱᱚᱜᱼᱚ ᱱᱚᱣᱟ ᱠᱚ ᱠᱟᱛᱷᱟ, ᱱᱚᱣᱟ ᱠᱚ ᱵᱟᱧᱪᱟᱣ ᱨᱮᱱᱟᱜ ᱟᱹᱭᱫᱟᱹᱨ ᱠᱚ ᱮᱢ ᱟᱠᱟᱫ ᱵᱚᱱᱟ 244 ᱠᱞᱚᱡᱽ 1, ᱡᱟᱦᱟᱸ ᱫᱚ ᱯᱷᱤᱯᱛᱷ ᱥᱤᱰᱩᱞ᱾ ᱱᱮᱜᱼᱮ ᱱᱤᱭᱟᱹ ᱠᱟᱱᱟ ᱯᱷᱤᱯᱛᱷ ᱥᱤᱰᱩᱞ, ᱟᱨ ᱪᱮᱫ ᱠᱷᱩᱵ ᱠᱷᱟᱴᱚ ᱢᱟᱪᱷᱟ ᱡᱩᱫᱤ ᱢᱮᱱ ᱜᱟᱱᱚᱜᱼᱟ᱾ ᱮᱠᱟᱞ ᱜᱚᱢᱠᱮ, ᱛᱮᱦᱮᱧ ᱦᱟᱸᱜ ᱠᱷᱟᱴᱚ ᱢᱟᱪᱷᱟ ᱛᱮᱵᱚᱱ ᱨᱚᱯᱚᱲ ᱠᱟᱱᱟ, ᱟᱨᱦᱚᱸ ᱱᱚᱣᱟ ᱤᱫᱤ ᱠᱟᱛᱮ ᱟᱨᱦᱚᱸ ᱞᱟᱹᱴᱩ ᱟᱠᱟᱨ ᱛᱮ ᱨᱚᱯᱚᱲ ᱜᱟᱱᱚᱜᱼᱟ᱾ ᱵᱟᱯᱤ ᱥᱚᱨᱮᱱ ᱜᱚᱢᱠᱮ ᱴᱷᱮᱱ ᱠᱩᱠᱞᱤᱧ ᱫᱚᱦᱚᱭᱟ᱾ ᱜᱚᱢᱠᱮ, ᱯᱚᱥᱪᱤᱢ ᱵᱟᱝᱞᱟ ᱯᱚᱱᱚᱛ ᱨᱮ ᱠᱤ ᱱᱚᱣᱟ ᱯᱷᱤᱯᱛᱷ ᱥᱤᱰᱩᱞ, ᱟᱢ ᱢᱟ ᱦᱟᱸᱜ ᱞᱟᱦᱟ ᱠᱷᱚᱱ ᱜᱮᱢ ᱞᱟᱹᱭᱮᱫ ᱛᱟᱵᱚᱱᱟ, ᱞᱳᱠᱥᱚᱵᱷᱟ ᱵᱷᱳᱴ ᱠᱷᱚᱱ ᱜᱮ ᱟᱢ ᱦᱟᱸᱜ ᱢᱤᱫᱴᱮᱱ ᱯᱨᱚᱪᱟᱨᱮᱫ ᱛᱟᱦᱮᱸᱫ, ᱢᱩᱞ ᱮᱡᱮᱱᱰᱟ ᱛᱟᱦᱮᱸ ᱠᱟᱱ ᱛᱟᱢᱟ ᱯᱷᱤᱯᱛᱷ ᱥᱤᱰᱩᱞ᱾ ᱟᱫᱚ ᱱᱚᱣᱟ ᱞᱟᱹᱜᱩ ᱠᱤ ᱥᱚᱢᱵᱷᱚᱵ ᱠᱟᱱᱟ ᱯᱚᱥᱪᱤᱢ ᱵᱟᱝᱞᱟ ᱯᱚᱱᱚᱛ ᱨᱮ? ᱯᱨᱚᱛᱷᱚᱢ ᱨᱮ ᱵᱟᱱᱟ ᱦᱚᱲ ᱜᱮ ᱟᱹᱰᱤ ᱥᱟᱨᱦᱟᱣ ᱤᱧ ᱪᱟᱞ ᱟᱵᱮᱱ ᱠᱟᱱᱟ, ᱟᱵᱚ ᱦᱳᱥᱴ ᱜᱚᱢᱠᱮ ᱟᱨ ᱟᱵᱚ ᱥᱩᱥᱤᱫᱟ᱾ ᱟᱢ ᱡᱮᱴᱟ ᱢᱮᱱ ᱠᱮᱫ ᱛᱟᱵᱚᱱᱟ, ᱯᱚᱥᱪᱤᱢ ᱵᱚᱝᱜᱚ ᱨᱮ ᱞᱟᱹᱜᱩ ᱜᱟᱱᱚᱜᱼᱟ ᱥᱮ ᱵᱟᱝ, ᱮᱠᱪᱩᱭᱟᱞᱤ ᱢᱤᱫᱴᱮᱱ ᱠᱟᱛᱷᱟᱧ ᱞᱟᱹᱭᱮᱫ ᱠᱟᱱ ᱛᱟᱵᱚᱱᱟ, ᱟᱵᱚ ᱚᱞᱨᱮᱰᱤ ᱯᱚᱥᱪᱤᱢ ᱵᱚᱝᱜᱚ ᱯᱚᱱᱚᱛ ᱨᱮᱫᱚ ᱯᱷᱤᱯᱛᱷ ᱥᱤᱰᱩᱞ ᱨᱮᱭᱟᱜ ᱢᱤᱫᱴᱮᱱ ᱯᱟᱨᱴ ᱫᱚ ᱞᱟᱹᱜᱩ ᱢᱮᱱᱟᱜᱼᱟ᱾ ᱡᱮᱢᱚᱱ ᱯᱷᱤᱯᱛᱷ ᱥᱤᱰᱩᱞ ᱨᱮᱭᱟᱜ ᱢᱤᱫᱴᱮᱱ ᱯᱟᱨᱴ ᱫᱚ ᱦᱩᱭᱩᱜ ᱠᱟᱱᱟ ᱴᱮᱠ, ᱴᱨᱟᱭᱵᱮᱞ ᱮᱰᱵᱟᱭᱡᱟᱨᱤ ᱠᱚᱢᱤᱴᱤ ᱡᱟᱦᱟᱸ ᱵᱚᱱ ᱢᱮᱛᱟᱜ ᱠᱟᱱᱟ᱾ ᱟᱵᱚ ᱵᱷᱟᱨᱚᱛ ᱫᱤᱥᱚᱢ ᱨᱮ 10ᱴᱤ ᱨᱟᱡᱽᱡᱚ ᱨᱮ ᱯᱷᱤᱯᱛᱷ ᱥᱤᱰᱩᱞ ᱞᱟᱹᱜᱩ ᱢᱮᱱᱟᱜᱼᱟ᱾ ᱯᱷᱤᱯᱛᱷ ᱥᱤᱰᱩᱞ ᱞᱟᱹᱜᱩ ᱞᱮᱱ ᱠᱷᱟᱡ ᱜᱮ ᱚᱱᱱᱚᱛᱚᱢᱚ ᱥᱚᱨᱛᱚ ᱦᱩᱭᱩᱜ ᱠᱟᱱᱟ ᱱᱚᱣᱟ ᱴᱮᱠ, ᱴᱨᱟᱭᱵᱮᱞ ᱮᱰᱵᱟᱭᱡᱟᱨᱤ ᱠᱚᱢᱤᱴᱤ ᱜᱚᱴᱷᱚᱱᱚᱜᱼᱟ᱾ ᱛᱚ ᱚᱠᱟ ᱵᱟᱨᱭᱟ ᱨᱟᱡᱽᱡᱚ ᱨᱮ, ᱯᱚᱥᱪᱤᱢ ᱵᱚᱝᱜᱚ ᱨᱮ ᱱᱚᱝᱠᱟ ᱵᱮᱱᱟᱣ ᱟᱠᱟᱱᱟ ᱡᱮ ᱥᱟᱛᱴᱤ ᱯᱟᱨᱴ ᱢᱮᱱᱟᱜᱼᱟ ᱡᱮ ᱱᱚᱣᱟ ᱯᱷᱤᱯᱛᱷ ᱥᱤᱰᱩᱞ ᱨᱮ ᱡᱩᱫᱤ ᱯᱷᱩᱞᱯᱷᱤᱞ ᱤᱢᱯᱞᱤᱢᱮᱱᱴ, ᱟᱵᱚ ᱵᱚᱱ ᱧᱮᱞ ᱟᱠᱟᱫᱼᱟ ᱫᱟᱨᱡᱤᱞᱤᱝ ᱨᱮ ᱡᱟᱦᱟᱸ GTA ᱢᱮᱱᱟᱜᱼᱟ, ᱜᱳᱨᱠᱷᱟ ᱴᱮᱨᱤᱴᱳᱨᱤᱭᱟᱞ ᱮᱰᱢᱤᱱᱤᱥᱴᱨᱮᱴᱤᱵᱷ, 1988 ᱨᱮᱜᱮ ᱱᱚᱣᱟ ᱞᱟᱹᱜᱩ ᱟᱠᱟᱱᱟ, ᱵᱤᱵᱷᱤᱱᱱᱚ ᱵᱟᱨ ᱥᱚᱝᱥᱳᱫᱷᱚᱱ ᱦᱩᱭ ᱟᱠᱟᱱᱟ᱾ ᱛᱚ ᱟᱵᱚ ᱫᱚ ᱵᱟᱨ ᱵᱟᱨ ᱵᱚᱱ ᱰᱤᱢᱟᱱᱰ ᱮᱫᱟ, ᱟᱢ ᱡᱮᱴᱟᱢ ᱞᱟᱹᱭ ᱠᱮᱫ ᱛᱟᱵᱚᱱ ᱡᱮ ᱞᱳᱠᱥᱚᱵᱷᱟ ᱨᱮ ᱡᱮᱴᱟᱧ ᱰᱤᱢᱟᱱᱰ ᱞᱮᱫᱟ ᱡᱮ ᱯᱷᱩᱞᱯᱷᱤᱞ ᱵᱷᱟᱵᱮ ᱯᱷᱤᱯᱛᱷ ᱥᱤᱰᱩᱞ ᱵᱚᱱ ᱞᱟᱹᱜᱩᱭᱟ, ᱱᱚᱣᱟ ᱠᱟᱱᱟ ᱢᱩᱞ ᱫᱟᱹᱵᱤ ᱫᱚ, ᱡᱟᱦᱟᱸ ᱴᱮᱠ ᱢᱤᱫᱴᱮᱡ ᱯᱟᱨᱴ ᱠᱚ ᱮᱢ ᱟᱠᱟᱫ ᱵᱚᱱᱟ᱾ ᱛᱟᱦᱚᱞᱮ ᱡᱮᱦᱮᱛᱩ ᱢᱤᱫᱴᱮᱡ ᱯᱟᱨᱴ ᱮ ᱮᱢ ᱟᱠᱟᱫ ᱵᱚᱱᱟ, ᱨᱟᱡᱽᱡᱚ ᱥᱚᱨᱠᱟᱨᱮ ᱥᱤᱠᱟᱹᱨ ᱟᱠᱟᱱᱟ ᱡᱮ ᱱᱚᱰᱮ ᱵᱷᱳᱜᱳᱞᱤᱠ ᱜᱚᱛᱚ ᱵᱷᱟᱵᱮ, ᱱᱚᱰᱮᱱᱟᱜ ᱡᱚᱱᱚᱥᱚᱝᱠᱷᱟ ᱜᱚᱛᱚ ᱵᱷᱟᱵᱮ ᱟᱹᱫᱤᱵᱟᱹᱥᱤ ᱢᱮᱱᱟᱜ ᱠᱚᱣᱟ, ᱡᱮ ᱚᱱᱟ ᱠᱟᱨᱚᱱ ᱛᱮ ᱴᱮᱠ ᱤᱧ ᱜᱚᱴᱷᱚᱱ ᱟᱠᱟᱫᱟ᱾ ᱛᱚ ᱟᱵᱚ ᱫᱚ ᱱᱤᱛᱚᱜ ᱢᱩᱞ ᱫᱟᱹᱵᱤ ᱠᱟᱱ ᱛᱟᱵᱚᱱᱟ ᱡᱮ ᱯᱷᱩᱞᱯᱷᱤᱞ ᱱᱚᱣᱟ ᱮᱢᱟᱣ ᱞᱮᱢ, ᱛᱟᱦᱚᱞᱮ ᱟᱹᱰᱤ ᱩᱥᱟᱹᱨᱟ ᱜᱮ ᱱᱚᱣᱟ ᱵᱚᱱ ᱧᱟᱢ ᱫᱟᱲᱮᱭᱟᱜᱼᱟ᱾ ᱮᱠᱟᱞ, ᱮᱠᱟᱞ᱾ ᱜᱚᱢᱠᱮ, ᱢᱮᱱᱠᱷᱟᱱ ᱱᱚᱣᱟ ᱱᱚᱰᱮ ᱢᱟ ᱦᱟᱸᱜ ᱚᱱᱮ ᱚᱱᱟ TAC ᱢᱟ ᱢᱮᱱᱟᱜ ᱜᱮ, ᱞᱟᱹᱜᱩ ᱢᱮᱱᱟᱜ, ᱱᱚᱣᱟ ᱨᱮ ᱵᱚᱰᱤ ᱦᱚᱸ ᱜᱚᱴᱷᱚᱱ ᱟᱠᱟᱱᱟ᱾ ᱟᱫᱚ ᱱᱚᱣᱟ ᱨᱮ ᱚᱱᱠᱟ ᱠᱟᱹᱢᱤ ᱵᱟᱝ ᱧᱮᱞᱚᱜ ᱠᱟᱱᱟ᱾ ᱟᱫᱚ ᱱᱚᱰᱮ ᱫᱚ ᱦᱟᱸᱜ ᱢᱤᱫᱴᱮᱡ ᱠᱚ ᱵᱟᱠᱚ ᱢᱮᱱᱟ ᱡᱮ ᱴᱷᱩᱴᱚ ᱡᱚᱜᱚᱱᱱᱟᱛᱷ, ᱢᱤᱫ ᱦᱚᱲᱮ ᱵᱮᱱᱟᱣ ᱠᱟᱫᱮᱭᱟ, ᱛᱤ ᱡᱟᱸᱜᱟ ᱠᱚᱫᱚᱢ ᱛᱚᱞ ᱟᱠᱟᱫᱟ ᱛᱟᱭᱟ, ᱛᱟᱦᱚᱞᱮ ᱩᱱᱤ ᱫᱚ ᱟᱡ ᱜᱮᱭ ᱠᱟᱹᱢᱤ ᱫᱟᱲᱮᱭᱟᱜᱼᱟ᱾ ᱛᱚ ᱱᱚᱰᱮ ᱡᱟᱦᱟᱸ ᱢᱮᱱᱟᱜᱼᱟ, ᱯᱷᱤᱯᱛᱷ ᱥᱤᱰᱩᱞ ᱡᱩᱫᱤ ᱵᱚᱱ ᱧᱮᱞ ᱠᱷᱟᱡ, ᱡᱮᱴᱟ ᱥᱚᱥᱤᱠᱟᱱᱛᱚ ᱫᱟ ᱞᱟᱹᱭ ᱠᱮᱫᱟ, ᱟᱹᱰᱤ ᱜᱟᱹᱦᱤᱨᱤᱭᱟᱜ ᱠᱟᱛᱷᱟ ᱢᱮᱱᱟᱜᱼᱟ᱾ ᱱᱚᱣᱟ ᱫᱚ ᱴᱳᱴᱟᱞ ᱟᱵᱚᱣᱟᱜ ᱜᱮ ᱢᱤᱫᱴᱮᱡ ᱠᱟᱣᱩᱱᱥᱤᱞ ᱛᱟᱦᱮᱱᱟ, ᱵᱚᱰᱤ ᱛᱟᱦᱮᱱᱟ, ᱱᱚᱣᱟ ᱟᱵᱚ ᱛᱮᱵᱚᱱ ᱯᱚᱨᱤᱪᱟᱞᱚᱱᱟᱭᱟ ᱮᱵᱚᱝ ᱯᱷᱩᱞᱯᱷᱤᱞ ᱢᱤᱫᱴᱮᱡ ᱥᱟᱫᱷᱤᱱᱚᱛᱟ ᱛᱟᱦᱮᱱᱟ᱾ ᱟᱯᱮ ᱞᱮ ᱮᱢ ᱠᱟᱜ ᱢᱮᱭᱟ, ᱴᱳᱴᱟᱞ ᱠᱚᱱᱴᱨᱳᱞ ᱜᱮ CM ᱟᱭᱟᱜ ᱦᱟᱛ ᱨᱮ ᱫᱚᱦᱚ ᱟᱠᱟᱫᱟ, ᱥᱟᱫᱷᱤᱱᱚᱛᱟ ᱫᱚ ᱵᱟᱭ ᱮᱢ ᱠᱟᱜ ᱢᱮᱭᱟ᱾ ᱛᱚ ᱚᱱᱮ ᱠᱚ ᱢᱮᱱ ᱠᱟᱫᱟ, ᱮᱢ ᱠᱟᱜ ᱢᱮᱭᱟ, ᱛᱤ ᱡᱟᱸᱜᱟ ᱫᱚᱭ ᱛᱚᱞ ᱠᱟᱜ ᱢᱮᱭᱟ ᱟᱨ ᱯᱩᱠᱷᱨᱤ ᱫᱟᱜ ᱨᱮ ᱪᱟᱯᱟᱫ ᱠᱟᱜ ᱢᱮᱭᱟ, ᱢᱟ ᱯᱟᱭᱨᱟᱜ ᱢᱮ ᱵᱮᱴᱟ᱾ ᱦᱚᱲ ᱫᱚᱭ ᱢᱮᱛᱟᱢ ᱠᱟᱱᱟ ᱯᱟᱭᱨᱟᱜ ᱮ ᱯᱷᱮᱰ ᱠᱟᱜ ᱢᱮᱭᱟ ᱟᱨ ᱟᱢ ᱫᱚ ᱵᱟᱢ ᱯᱟᱭᱨᱟ ᱫᱟᱲᱮᱭᱟᱜ ᱠᱟᱱᱟ᱾ ᱛᱚ ᱱᱚᱣᱟ ᱫᱚ ᱡᱚᱠᱷᱚᱱ ᱜᱮ ᱯᱷᱩᱞᱯᱷᱤᱞ ᱵᱷᱟᱵᱮ ᱤᱢᱯᱞᱤᱢᱮᱱᱴᱚᱜᱼᱟ, ᱟᱵᱚ ᱞᱮᱠᱟ ᱵᱚᱱ ᱠᱟᱹᱢᱤ ᱫᱟᱲᱮᱭᱟᱜᱼᱟ, ᱩᱱ ᱚᱠᱛᱚ ᱜᱮ ᱱᱚᱣᱟ ᱨᱮᱭᱟᱜ ᱠᱟᱹᱢᱤ ᱦᱚᱸ ᱟᱹᱰᱤ ᱩᱥᱟᱹᱨᱟ ᱜᱮ ᱞᱟᱦᱟᱜ ᱛᱟᱵᱚᱱᱟ, ᱟᱥᱟᱜ ᱠᱟᱹᱱᱟᱹᱧ᱾ ᱮᱠᱟᱞ᱾ ᱜᱚᱢᱠᱮ, ᱡᱩᱫᱤ ᱯᱚᱥᱪᱤᱢ ᱵᱟᱝᱞᱟ ᱯᱚᱱᱚᱛ ᱨᱮ ᱯᱷᱤᱯᱛᱷ ᱥᱤᱰᱩᱞ ᱞᱟᱹᱜᱩᱜᱼᱟ, ᱱᱚᱜᱼᱚᱭ ᱵᱚᱱ ᱞᱟᱹᱭ ᱠᱮᱫ ᱜᱮᱭᱟ, TAC ᱡᱟᱦᱟᱸ ᱢᱮᱱᱟᱜᱼᱟ, ᱱᱚᱣᱟ ᱨᱮ ᱱᱤᱛ ᱴᱷᱩᱴᱚ ᱡᱚᱜᱚᱱᱱᱟᱛᱷ ᱨᱮᱱᱟᱜ ᱠᱟᱛᱷᱟ ᱞᱟᱹᱭᱚᱜ ᱠᱟᱱᱟ, ᱡᱚᱛᱚ ᱠᱮᱱᱫᱨᱤᱵᱷᱩᱛᱚ ᱠᱟᱛᱮ ᱫᱚᱦᱚ ᱟᱠᱟᱫᱟ ᱱᱚᱰᱮᱱᱤᱡ ᱢᱩᱠᱠᱷᱚᱢᱚᱱᱛᱨᱤ ᱯᱨᱚᱯᱷᱮᱥᱚᱨ ᱥᱚᱥᱤᱠᱟᱱᱛᱚ ᱢᱩᱨᱢᱩ ᱜᱚᱢᱠᱮ᱾ ᱡᱩᱫᱤ ᱟᱵᱚ ᱱᱚᱰᱮ ᱯᱷᱤᱯᱛᱷ ᱥᱤᱰᱩᱞ ᱵᱚᱱ ᱧᱟᱢᱟ, ᱞᱟᱹᱜᱩ ᱦᱚᱪᱚᱭᱟ, ᱱᱚᱜᱼᱚᱭ ᱟᱸᱫᱳᱲ ᱛᱟᱞᱟᱛᱮ ᱡᱟᱦᱟᱸ ᱠᱟᱛᱷᱟ ᱠᱚ ᱦᱟᱸᱜ ᱯᱮ ᱠᱟᱛᱷᱟ ᱞᱟᱹᱭ ᱵᱚᱱᱟ, ᱥᱟᱶᱛᱟ ᱥᱩᱥᱟᱹᱨᱤᱭᱟᱹ ᱠᱚ ᱥᱮ ᱨᱟᱡᱽᱱᱤᱛᱤᱠ ᱵᱮᱠᱛᱤᱛᱛᱚ ᱠᱚᱦᱚᱸ, ᱯᱚᱥᱪᱤᱢ ᱵᱟᱝᱞᱟ ᱯᱚᱱᱚᱛ ᱯᱷᱤᱯᱛᱷ ᱥᱤᱰᱩᱞ ᱞᱟᱹᱜᱩ ᱞᱮᱱᱠᱷᱟᱱ ᱱᱚᱣᱟ ᱠᱤ ᱴᱷᱤᱠ ᱴᱷᱟᱠ ᱤᱢᱯᱞᱤᱢᱮᱱᱴ ᱦᱩᱭᱩᱜᱼᱟ? ᱦᱮᱸ, ᱪᱮᱫᱟᱜ ᱵᱟᱝ? ᱠᱟᱨᱚᱱ ᱟᱵᱚ ᱥᱚᱝᱵᱤᱫᱷᱟᱱ ᱨᱮ ᱱᱚᱣᱟ ᱫᱟᱲᱮ ᱮᱢ ᱟᱠᱟᱫ ᱵᱚᱱᱟ᱾ ᱡᱩᱫᱤ ᱠᱟᱹᱴᱤᱡ ᱪᱩᱞᱩᱝ ᱟᱵᱚ ᱵᱚᱱ ᱩᱭᱦᱟᱹᱨᱟ ᱥᱮ ᱟᱵᱚ ᱠᱚᱱᱥᱴᱤᱴᱤᱭᱩᱥᱚᱱ ᱵᱚᱱ ᱯᱟᱲᱦᱟᱣᱟ, ᱛᱟᱦᱞᱮ ᱵᱚᱱ ᱧᱮᱞᱟ ᱱᱚᱜᱼᱚᱭ ᱡᱟᱦᱟᱸ ᱯᱷᱤᱯᱛᱷ ᱥᱤᱰᱩᱞ ᱨᱮᱱᱟᱜ ᱠᱟᱛᱷᱟ ᱛᱮᱦᱮᱧ ᱯᱚᱪᱷᱤᱢ ᱵᱟᱝᱞᱟ ᱨᱮᱱᱟᱜ ᱟᱭᱢᱟ ᱴᱚᱴᱷᱟ ᱠᱷᱚᱱ ᱜᱮ ᱨᱟᱠᱟᱵ ᱠᱟᱱᱟ, ᱱᱚᱣᱟ ᱯᱷᱤᱯᱛᱷ ᱥᱤᱰᱩᱞ ᱵᱚᱱ ᱰᱤᱢᱟᱱᱰ ᱮᱫᱟ ᱵᱚᱱ᱾ ᱛᱚ ᱱᱚᱣᱟ ᱡᱩᱫᱤ ᱵᱚᱱ ᱧᱮᱞᱟ, ᱯᱟᱲᱦᱟᱣ ᱟᱵᱚᱱ, ᱛᱚ ᱱᱚᱣᱟ ᱨᱮ ᱟᱹᱰᱤ ᱫᱟᱲᱮ ᱠᱚ ᱮᱢ ᱟᱠᱟᱫ ᱵᱚᱱᱟ᱾ ᱯᱩᱭᱞᱟᱹ ᱨᱮᱜᱮ ᱟᱵᱚ ᱢᱤᱫᱴᱮᱡ ᱠᱟᱛᱷᱟ, ᱡᱚᱠᱷᱚᱱ ᱟᱵᱚ ᱡᱟᱦᱟᱸ ᱡᱚᱱᱚᱥᱚᱵᱷᱟ ᱨᱮ ᱥᱮ ᱡᱟᱦᱟᱸ ᱨᱮᱵᱚᱱ ᱪᱟᱞᱟᱜᱼᱟ, ᱰᱤᱢᱟᱱᱰ ᱨᱟᱠᱟᱵᱟ, ᱥᱞᱳᱜᱟᱱ ᱪᱮᱫ ᱠᱚ ᱮᱢᱟ? ᱞᱳᱠᱥᱚᱵᱷᱟ ᱱᱟ ᱵᱤᱫᱷᱟᱱ ᱥᱚᱵᱷᱟ, ᱥᱚᱵᱥᱮ ᱵᱟᱲᱟ ᱜᱨᱟᱢ ᱥᱚᱵᱷᱟ᱾ ᱟᱨ ᱪᱮᱫ ᱠᱚ ᱢᱮᱱᱟ? ᱟᱵᱚᱣᱟᱜ ᱫᱤᱥᱚᱢ, ᱟᱵᱚᱣᱟᱜ ᱨᱟᱡᱽ᱾ ᱟᱨ ᱢᱤᱫᱴᱮᱱ ᱥᱞᱳᱜᱟᱱ ᱪᱮᱫ ᱠᱟᱱᱟ? ᱵᱤᱨ ᱵᱩᱨᱩ ᱫᱚ ᱚᱠᱚᱭᱟᱜ? ᱥᱮᱫᱟᱭ ᱠᱷᱚᱱ ᱟᱵᱚᱣᱟᱜ᱾ ᱛᱚ ᱱᱚᱜᱼᱚᱭ ᱡᱮ ᱥᱞᱳᱜᱟᱱ ᱠᱚ ᱡᱟᱦᱟᱸ ᱠᱟᱛᱷᱟ ᱠᱚ ᱢᱮᱱᱚᱜ ᱠᱟᱱᱟ, ᱱᱚᱜᱼᱚ ᱱᱚᱣᱟ ᱠᱚ ᱥᱟᱱᱟᱢ ᱡᱚᱛᱷᱟᱛ ᱞᱮᱠᱟᱛᱮ ᱵᱚᱱ ᱧᱟᱢ ᱫᱟᱲᱮᱭᱟᱜᱼᱟ ᱡᱟᱦᱟᱸ ᱦᱚᱨᱟ ᱠᱟᱱᱟ, ᱚᱱᱟ ᱦᱚᱨᱟ ᱜᱮ ᱦᱩᱭᱩᱜ ᱠᱟᱱᱟ ᱯᱷᱤᱯᱛᱷ ᱥᱤᱰᱩᱞ᱾ ᱯᱷᱤᱯᱛᱷ ᱥᱤᱰᱩᱞ ᱨᱮᱱᱟᱜ ᱡᱟᱦᱟᱸ ᱮᱢ ᱟᱨ ᱚᱵᱡᱮᱠᱴ ᱡᱩᱫᱤ ᱵᱚᱱ ᱧᱮᱞᱟ, ᱫᱮᱵᱫᱟᱥ ᱵᱟᱹᱵᱩ, ᱮᱠᱴᱩ ᱜᱟᱹᱦᱤᱨ ᱠᱟᱛᱮ ᱟᱸᱡᱚᱢ ᱛᱟᱵᱚᱱ ᱢᱮ, ᱢᱟᱱᱮ ᱟᱹᱰᱤ ᱤᱱᱴᱟᱨᱮᱥᱴᱤᱝ ᱡᱤᱱᱤᱥ ᱠᱟᱱᱟ, ᱟᱹᱰᱤ ᱫᱟᱢᱟᱱ ᱠᱟᱛᱷᱟ ᱚᱸᱰᱮ ᱚᱞ ᱢᱮᱱᱟᱜᱼᱟ᱾ ᱪᱮᱫ ᱚᱞ ᱢᱮᱱᱟᱜᱼᱟ ᱚᱸᱰᱮ? ᱱᱚᱰᱮ ᱮᱢᱥ ᱟᱨ ᱚᱵᱡᱮᱠᱴ ᱨᱮ ᱡᱟᱦᱟᱸ ᱯᱷᱤᱯᱛᱷ ᱥᱤᱰᱩᱞ ᱚᱸᱰᱮ ᱚᱞ ᱢᱮᱱᱟᱜᱼᱟ, ᱨᱟᱭᱤᱴ ᱴᱩ ᱥᱮᱞᱯᱷ ᱜᱚᱵᱷᱚᱨᱱᱮᱱᱥ᱾ ᱛᱤᱱᱟᱹᱜ ᱢᱟᱨᱟᱝ ᱠᱟᱛᱷᱟ! ᱢᱟᱱᱮ ᱱᱚᱜᱼᱚᱭ ᱡᱮᱵᱚᱱ ᱢᱮᱱᱫᱟ ᱡᱮ ᱟᱵᱚᱣᱟᱜ ᱫᱤᱥᱚᱢ ᱟᱵᱚᱣᱟᱜ ᱨᱟᱡᱽ, ᱢᱟᱱᱮ ᱟᱵᱚ ᱟᱯᱱᱟᱨ ᱞᱮᱠᱟᱛᱮ ᱟᱯᱱᱟᱨᱟᱜ ᱥᱟᱥᱚᱱ ᱟᱹᱨᱤ ᱵᱚᱱ ᱪᱟᱪᱞᱟᱣᱟ᱾ ᱱᱮᱜᱼᱮ ᱱᱤᱭᱟᱹ ᱠᱤᱱᱛᱩ ᱮᱢ ᱠᱟᱱᱟ ᱯᱷᱤᱯᱛᱷ ᱥᱤᱰᱩᱞ ᱨᱮᱱᱟᱜ᱾ ᱚᱱᱟ ᱥᱟᱶ ᱥᱟᱶ ᱪᱮᱫ ᱠᱚ ᱢᱮᱱᱫᱟ? ᱵᱷᱤᱞᱮᱡᱽ ᱮᱰᱢᱤᱱᱤᱥᱴᱨᱮᱥᱚᱱ, ᱚᱨᱛᱷᱟᱛ ᱟᱹᱛᱩ ᱵᱟᱹᱭᱥᱤ ᱡᱟᱦᱟᱸ ᱠᱟᱱᱟ, ᱚᱱᱟ ᱟᱹᱛᱩ ᱵᱟᱹᱭᱥᱤ ᱪᱟᱞᱟᱣ ᱨᱮᱱᱟᱜ ᱫᱟᱲᱮ ᱮᱢ ᱮᱫᱟᱭ ᱱᱚᱣᱟ ᱯᱷᱤᱯᱛᱷ ᱥᱤᱰᱩᱞ᱾ ᱚᱱᱟ ᱥᱟᱶ ᱥᱟᱶᱛᱮ ᱪᱮᱫ ᱢᱮᱱᱫᱟ? ᱱᱚᱜᱼᱚᱭ ᱡᱮ ᱥᱟᱱᱟᱢ ᱜᱚᱵᱷᱚᱨᱱᱢᱮᱱᱴᱟᱜ ᱜᱮ ᱢᱩᱞ ᱞᱚᱠᱠᱷᱚ ᱦᱩᱭᱩᱜ ᱠᱟᱱᱟ ᱪᱮᱫ? ᱚᱱᱟ ᱫᱚ ᱦᱩᱭᱩᱜ ᱠᱟᱱᱟ ᱜᱩᱰ ᱜᱚᱵᱷᱚᱨᱱᱮᱱᱥ ᱛᱮᱭᱟᱨ ᱨᱮᱱᱟᱜ, ᱢᱟᱱᱮ ᱯᱟᱨᱴᱤᱥᱤᱯᱮᱴᱚᱨᱤ ᱰᱮᱢᱳᱠᱨᱮᱥᱤ, ᱡᱟᱦᱟᱸ ᱰᱮᱢᱳᱠᱨᱮᱥᱤ ᱨᱮ ᱚᱱᱠᱟ ᱢᱟᱱᱮ ᱦᱟᱸᱰᱮ ᱵᱚᱱ ᱠᱩᱞ ᱠᱟᱫᱮᱭᱟ, ᱦᱟᱸᱰᱮ ᱵᱚᱱ ᱠᱩᱞ ᱠᱟᱫᱮᱭᱟ, ᱟᱭᱤᱱ ᱠᱮᱫᱟ, ᱚᱱᱠᱟ ᱫᱚ ᱵᱟᱝ᱾ ᱟᱵᱚ ᱥᱟᱱᱟᱢ ᱦᱚᱲ ᱚᱸᱰᱮ ᱫᱩᱲᱩᱵ ᱠᱟᱛᱮ ᱜᱟᱞᱢᱟᱨᱟᱣ ᱛᱟᱞᱟᱛᱮ ᱢᱤᱫᱴᱮᱱ ᱰᱤᱥᱤᱡᱚᱱ ᱵᱚᱱ ᱦᱟᱛᱟᱣ ᱫᱟᱲᱮᱭᱟᱜᱼᱟ, ᱱᱚᱣᱟ ᱠᱚ ᱢᱮᱛᱟᱜ ᱠᱟᱱᱟ ᱯᱟᱨᱴᱤᱥᱤᱯᱮᱴᱚᱨᱤ ᱰᱮᱢᱳᱠᱨᱮᱥᱤ᱾ ᱢᱟᱱᱮ ᱵᱷᱤᱞᱮᱡᱽ ᱜᱚᱵᱷᱚᱨᱱᱢᱮᱱᱴ, ᱟᱛᱳ ᱨᱮ ᱡᱟᱦᱟᱸ ᱜᱚᱵᱷᱚᱨᱱᱢᱮᱱᱴ ᱛᱷᱟᱯᱚᱱ ᱜᱟᱱᱚᱜᱼᱟ, ᱚᱱᱟ ᱫᱚ ᱯᱷᱤᱯᱛᱷ ᱥᱤᱰᱩᱞ ᱜᱮ ᱫᱟᱲᱮᱭᱟᱜᱼᱟᱭ᱾ ᱨᱟᱭᱤᱴ ᱴᱩ ᱳᱱᱟᱨᱥᱤᱯ ᱨᱮᱱᱟᱜ ᱠᱟᱛᱷᱟ ᱢᱟᱧ ᱞᱟᱹᱭ ᱠᱮᱫ, ᱵᱟᱨ ᱵᱟᱨ ᱵᱚᱱ ᱢᱮᱱᱫᱟ ᱡᱚᱞ ᱡᱚᱝᱜᱚᱞ ᱡᱚᱢᱤᱱ ᱠᱚ ᱨᱮᱡ ᱮᱫ ᱵᱚᱱᱟ, ᱟᱨ ᱡᱟᱱᱟᱢ ᱰᱤᱸᱰᱟᱹ ᱠᱚᱠᱚ ᱞᱟᱜᱟᱭᱮᱫ ᱵᱚᱱᱟ᱾ ᱛᱚ ᱱᱚᱜᱼᱚ ᱱᱚᱣᱟ ᱡᱟᱦᱟᱸ ᱳᱱᱟᱨᱥᱤᱯ, ᱟᱵᱚᱣᱟᱜ ᱡᱟᱦᱟᱸ ᱫᱚ ᱢᱟᱱᱮ ᱢᱟᱭᱱᱚᱨ ᱯᱷᱚᱨᱮᱥᱴ ᱯᱨᱚᱰᱤᱭᱩᱥ ᱠᱟᱱᱟ, ᱠᱤᱝᱵᱟ ᱵᱟ ᱡᱟᱦᱟᱸ ᱫᱚ ᱥᱚᱝᱵᱤᱫᱷᱟᱱ ᱞᱮᱠᱟ ᱫᱚ ᱥᱤᱰᱩᱞ ᱴᱨᱟᱭᱤᱵ ᱠᱚ, ᱚᱱᱟ ᱠᱟᱛᱷᱟ ᱱᱚᱰᱮ ᱚᱞ ᱢᱮᱱᱟᱜᱼᱟ᱾ ᱚᱱᱟ ᱥᱟᱶ ᱥᱟᱶᱛᱮ ᱢᱟᱨᱟᱝ ᱠᱟᱛᱷᱟ ᱢᱤᱫᱴᱮᱱ ᱡᱟᱦᱟᱸ ᱠᱟᱱᱟ, ᱮᱢ ᱨᱮᱜᱮ ᱚᱞ ᱢᱮᱱᱟᱜᱼᱟ ᱮᱠᱫᱚᱢ, ᱚᱱᱟ ᱪᱮᱫ? ᱡᱟᱦᱟᱸ ᱫᱚ ᱠᱟᱱᱟ Conservation of Tribal Tradition and Customary Law᱾ ᱟᱹᱰᱤ ᱢᱟᱨᱟᱝ ᱠᱟᱛᱷᱟ ᱠᱟᱱᱟ᱾ ᱱᱚᱜᱼᱚᱭ ᱡᱮᱢᱚᱱ ᱢᱮᱱᱟ, ᱯᱟᱨᱜᱟᱱᱟ ᱫᱚ ᱪᱮᱫ ᱫᱟᱲᱮ ᱠᱟᱱᱟ, ᱢᱟᱹᱡᱷᱤᱭᱟᱜ ᱫᱚ ᱪᱮᱫ ᱫᱟᱲᱮ ᱠᱟᱱᱟ, ᱚᱠᱟᱨᱮ ᱚᱞ ᱢᱮᱱᱟᱜᱼᱟ ᱠᱟᱥᱴᱚᱢᱟᱨᱤ ᱞᱚ ᱢᱟᱱᱟᱣ ᱦᱩᱭᱩᱜᱼᱟ, ᱪᱮᱫ ᱠᱟᱱᱟ ᱠᱟᱥᱴᱚᱢᱟᱨᱤ ᱞᱚ, ᱱᱚᱜᱼᱚ ᱱᱚᱣᱟ ᱥᱟᱱᱟᱢ ᱠᱟᱛᱷᱟ ᱠᱚ ᱯᱷᱤᱯᱛᱷ ᱥᱤᱰᱩᱞ ᱨᱮ ᱵᱩᱴᱟᱹ ᱥᱟᱺᱦᱤᱡ ᱚᱞ ᱢᱮᱱᱟᱜᱼᱟ, ᱡᱮ ᱱᱮᱜᱼᱮ ᱱᱤᱭᱟᱹ ᱠᱚ ᱠᱤᱱᱛᱩ ᱠᱚᱨᱟᱣ ᱨᱮᱱᱟᱜ ᱫᱟᱲᱮ ᱮᱢ ᱫᱟ, ᱢᱟᱱᱮ ᱱᱚᱣᱟ ᱯᱷᱤᱯᱛᱷ ᱥᱤᱰᱩᱞ ᱡᱩᱫᱤ ᱞᱟᱹᱜᱩᱜᱼᱟ᱾ ᱟᱨ ᱚᱱᱟ ᱠᱷᱚᱱ ᱟᱨᱚ ᱠᱟᱛᱷᱟ, ᱚᱱᱟ ᱢᱩᱞ ᱟᱨ ᱪᱮᱫ ᱪᱮᱫ ᱢᱟᱱᱮ ᱫᱟᱲᱮ ᱵᱚᱱ ᱧᱟᱢ ᱫᱟ, ᱚᱱᱟ ᱫᱚ ᱯᱚᱨᱮ ᱤᱧ ᱫᱚ ᱟᱨᱚ ᱢᱤᱫᱴᱮᱡ ᱠᱟᱛᱷᱟ ᱞᱟᱹᱭ ᱥᱟᱱᱟᱧ ᱠᱟᱱᱟ, ᱡᱮ ᱱᱚᱜᱼᱚ ᱱᱚᱣᱟ ᱱᱚᱰᱮ ᱜᱮ ᱠᱤᱱᱛᱩ ᱢᱟᱱᱮ ᱢᱮᱱ ᱠᱟᱫᱟ ᱠᱚ ᱡᱮ ᱨᱟᱥᱴᱨᱚᱯᱚᱛᱤ ᱱᱚᱣᱟᱭ ᱜᱷᱳᱥᱚᱱᱟᱭᱟ, ᱩᱪᱷᱟᱹᱱᱟᱭ ᱡᱮ ᱱᱤᱭᱟᱹ ᱫᱚ ᱦᱩᱭᱩᱜ ᱠᱟᱱᱟ ᱯᱷᱤᱯᱛᱷ ᱥᱤᱰᱩᱞ ᱮᱞᱟᱠᱟ᱾ ᱚᱱᱟ ᱞᱟᱹᱜᱤᱫ ᱫᱚ ᱠᱳᱱᱳ ᱢᱟᱱᱮ ᱮᱠᱵᱟᱨᱮ ᱯᱟᱨᱴᱤᱠᱩᱞᱟᱨ ᱠᱨᱟᱭᱴᱮᱨᱤᱭᱟ, ᱚᱱᱟ ᱥᱚᱨᱛᱚ ᱵᱟᱝ ᱠᱚ ᱫᱚᱦᱚ ᱠᱟᱫᱟ᱾ ᱟᱫᱚ ᱢᱮᱱᱠᱷᱟᱱ ᱚᱱᱟ ᱡᱟᱦᱟᱸ ᱮᱞᱟᱠᱟ ᱨᱮ, ᱡᱟᱦᱟᱸ ᱯᱚᱱᱚᱛ ᱨᱮ ᱯᱷᱤᱯᱛᱷ ᱥᱤᱰᱩᱞ ᱞᱟᱹᱜᱩᱜᱼᱟ, ᱚᱸᱰᱮ ᱨᱟᱡᱽᱡᱚᱯᱟᱞ ᱟᱹᱰᱤ ᱢᱟᱨᱟᱝ ᱫᱟᱲᱮ ᱠᱚ ᱮᱢᱟᱭ ᱠᱟᱱᱟ᱾ ᱮᱢᱱᱤ ᱛᱮᱵᱚᱱ ᱵᱟᱲᱟᱭᱟ ᱡᱮ ᱨᱟᱡᱽᱡᱚᱯᱟᱞ ᱫᱚ ᱦᱩᱭᱩᱜ ᱠᱟᱱᱟ ᱯᱚᱱᱚᱛ ᱨᱮᱱ ᱱᱚᱢᱤᱱᱟᱞ ᱦᱮᱰ, ᱱᱟᱢ ᱥᱚᱨᱵᱚᱥᱥᱚ ᱦᱮᱰ ᱠᱟᱱᱟ, ᱩᱱᱤ ᱫᱚ ᱧᱩᱛᱩᱢ ᱛᱮᱜᱮ ᱤᱭᱟᱹ ᱠᱟᱱᱟ, ᱟᱥᱚᱞ ᱫᱚ ᱢᱩᱠᱠᱷᱚᱢᱚᱱᱛᱨᱤ ᱪᱟᱪᱞᱟᱣ ᱮᱫᱟ᱾ ᱢᱮᱱᱠᱷᱟᱱ ᱱᱚᱣᱟ ᱯᱷᱤᱯᱛᱷ ᱥᱤᱰᱩᱞ ᱡᱩᱫᱤ ᱢᱤᱫᱴᱮᱱ ᱯᱚᱱᱚᱛ ᱨᱮ ᱢᱟᱱᱮ ᱛᱷᱟᱯᱚᱱᱚᱜᱼᱟ, ᱮᱛᱚᱦᱚᱵᱚᱜᱼᱟ, ᱮᱱᱛᱮᱠᱷᱟᱱ ᱠᱤᱱᱛᱩ ᱨᱟᱡᱽᱡᱚᱯᱟᱞ ᱟᱹᱰᱤ ᱫᱟᱲᱮᱭ ᱧᱟᱢᱟ᱾ ᱚᱱᱟ ᱯᱩᱨᱟᱹ ᱡᱟᱦᱟᱸ ᱫᱚ ᱯᱷᱤᱯᱛᱷ ᱥᱤᱰᱩᱞ ᱮᱞᱟᱠᱟ ᱠᱟᱱᱟ, ᱚᱱᱟ ᱰᱮᱵᱷᱞᱚᱯᱢᱮᱱᱴ ᱨᱮᱱᱟᱜ᱾ ᱮᱢᱚᱱ ᱪᱮᱫ ᱱᱚᱜᱼᱚ ᱱᱚᱣᱟ ᱡᱟᱦᱟᱸ ᱯᱷᱤᱯᱛᱷ ᱥᱤᱰᱩᱞ ᱮᱞᱟᱠᱟ ᱨᱮ ᱡᱟᱦᱟᱸᱭ ᱠᱚ ᱟᱹᱫᱤᱢ ᱠᱚ ᱵᱟ ᱟᱹᱫᱤᱵᱟᱹᱥᱤ ᱠᱚ ᱢᱮᱱᱟᱜ ᱠᱚᱣᱟ, ᱩᱱᱠᱩᱣᱟᱜ ᱡᱟᱦᱟᱸ ᱴᱨᱮᱰᱤᱥᱚᱱ ᱠᱟᱱᱟ, ᱩᱱᱠᱩᱣᱟᱜ ᱡᱟᱦᱟᱸ ᱠᱟᱥᱴᱚᱢ ᱠᱟᱱᱟ, ᱩᱱᱠᱩᱣᱟᱜ ᱞᱟᱹᱭ ᱞᱟᱠᱪᱟᱨ, ᱩᱱᱠᱩᱣᱟᱜ ᱱᱮᱭᱟᱢ ᱱᱮᱢᱟᱪᱟᱨ, ᱨᱚᱦᱚᱱ ᱥᱚᱦᱚᱱ, ᱵᱚᱸᱜᱟ ᱵᱩᱨᱩ, ᱱᱤᱭᱟᱹ ᱠᱚᱭ ᱵᱟᱹᱲᱤᱡᱟ, ᱱᱤᱭᱟᱹ ᱠᱚ ᱵᱮᱜᱷᱟᱛ ᱜᱷᱚᱴᱟᱣᱟ, ᱱᱤᱭᱟᱹ ᱠᱚᱭ ᱨᱟᱹᱯᱩᱫᱟ, ᱱᱤᱭᱟᱹ ᱠᱚᱭ ᱮᱰᱮᱞᱟ, ᱱᱚᱝᱠᱟᱱᱟᱜ ᱡᱟᱦᱟᱸ ᱟᱹᱭᱤᱱ ᱜᱮ, ᱪᱟᱦᱮ ᱯᱚᱱᱚᱛ ᱜᱚᱵᱷᱢᱮᱱᱴ, ᱢᱟᱱᱮ ᱯᱚᱱᱚᱛ ᱥᱚᱨᱠᱟᱨ ᱦᱩᱭ ᱪᱚ, ᱪᱟᱦᱮ ᱛᱟᱞᱢᱟ ᱥᱚᱨᱠᱟᱨ ᱥᱮᱱᱴᱨᱟᱞ ᱦᱩᱭ ᱪᱚ, ᱡᱩᱫᱤ ᱚᱱᱠᱟᱱ ᱟᱹᱭᱤᱱ ᱠᱚ ᱯᱟᱥᱟ, ᱚᱱᱠᱟᱱ ᱚᱨᱰᱤᱱᱮᱱᱥ ᱠᱚ ᱡᱟᱹᱨᱤᱭᱟ, ᱚᱱᱠᱟᱱ ᱱᱤᱨᱫᱮᱥ ᱠᱚ ᱡᱟᱹᱨᱤᱭᱟ, ᱛᱟᱦᱞᱮ ᱨᱟᱡᱽᱡᱚᱯᱟᱞᱟᱜ ᱚᱱᱟ ᱠᱷᱚᱢᱚᱛᱟ ᱛᱟᱦᱮᱱ ᱠᱟᱱᱟ ᱡᱮ ᱚᱱᱟ ᱟᱹᱭᱤᱱ ᱡᱟᱦᱟᱸ ᱠᱚ ᱵᱟᱹᱲᱤᱡ ᱮᱫᱟᱭ, ᱚᱱᱟ ᱠᱚ ᱥᱟᱦᱟ ᱠᱟᱛᱮ, ᱟᱹᱨᱩ ᱯᱷᱮᱨᱟᱣ ᱠᱟᱛᱮ ᱦᱚᱭ ᱪᱟᱞᱟᱜ, ᱤᱢᱯᱞᱤᱢᱮᱱᱴ ᱯᱮ, ᱱᱚᱪᱮᱛ ᱚᱱᱟ ᱯᱩᱨᱟᱹ ᱟᱹᱭᱤᱱ ᱜᱮ ᱵᱟᱫ ᱦᱩᱭᱩᱜᱼᱟ᱾ ᱱᱚᱜᱼᱚᱭ ᱡᱮ ᱢᱤᱫᱴᱮᱱ ᱫᱟᱲᱮ, ᱱᱚᱣᱟ ᱠᱤᱱᱛᱩ ᱯᱷᱤᱯᱛᱷ ᱥᱤᱰᱩᱞ ᱮᱞᱟᱠᱟ ᱨᱮ ᱢᱮᱱᱟᱜᱼᱟ᱾ ᱟᱨ ᱢᱤᱫᱴᱮᱱ ᱠᱟᱛᱷᱟ ᱟᱵᱚ ᱵᱚᱱ ᱵᱟᱲᱟᱭᱟ, ᱵᱟᱯᱤ ᱥᱚᱨᱮᱱ, ᱯᱨᱚᱯᱷᱮᱥᱚᱨ ᱵᱟᱯᱤ ᱥᱚᱨᱮᱱ ᱮ ᱢᱮᱱᱮᱫ ᱛᱟᱦᱮᱸᱫ ᱱᱤᱛ ᱜᱮ ᱡᱮ ᱯᱚᱪᱷᱤᱢ ᱵᱟᱝᱞᱟ ᱨᱮ ᱴᱮᱠ ᱢᱮᱱᱟᱜᱼᱟ, ᱴᱨᱟᱭᱤᱵᱽ ᱮᱰᱵᱷᱟᱭᱡᱟᱨᱤ ᱠᱟᱣᱩᱱᱥᱤᱞ ᱡᱟᱦᱟᱸ ᱠᱟᱛᱷᱟ ᱵᱚᱱ ᱢᱮᱱᱫᱟ᱾ ᱛᱚ ᱱᱚᱜᱼᱚᱭ ᱢᱤᱫᱴᱮᱱ ᱯᱚᱱᱚᱛ ᱨᱮ ᱟᱹᱫᱤᱵᱟᱹᱥᱤ ᱠᱚ ᱥᱮ ᱯᱷᱤᱯᱛᱷ ᱥᱤᱰᱩᱞ ᱮᱞᱟᱠᱟ ᱰᱮᱵᱷᱞᱚᱯᱢᱮᱱᱴ ᱞᱟᱹᱜᱤᱫ ᱟᱵᱚ ᱵᱷᱟᱨᱚᱛ ᱫᱤᱥᱚᱢ ᱢᱤᱫᱴᱮᱱ ᱟᱨᱴᱤᱠᱮᱞ ᱢᱮᱱᱟᱜᱼᱟ, ᱡᱟᱦᱟᱸ ᱫᱚ ᱠᱟᱱᱟ ᱟᱨᱴᱤᱠᱮᱞ 275, ᱚᱱᱟ ᱨᱮᱱᱟᱜ ᱠᱞᱚᱡᱽ 1 ᱡᱟᱦᱟᱸ, ᱚᱱᱟᱨᱮ ᱮᱠᱮᱵᱟᱨᱮ ᱥᱯᱚᱥᱴᱚ ᱚᱞ ᱢᱮᱱᱟᱜᱼᱟ ᱡᱮ ᱚᱱᱟ ᱮᱞᱟᱠᱟ ᱰᱮᱵᱷᱞᱚᱯᱢᱮᱱᱴ ᱞᱟᱹᱜᱤᱫ ᱡᱟᱦᱟᱸ ᱛᱤᱱᱟᱹᱜ ᱯᱞᱮᱱ ᱯᱨᱚᱡᱮᱠᱴ ᱚᱱᱟ ᱥᱟᱵᱟᱭ, ᱢᱟᱱᱮ ᱥᱴᱮᱴ ᱜᱚᱵᱷᱢᱮᱱᱴ, ᱪᱟᱦᱮ ᱨᱟᱡᱽᱡᱚᱯᱟᱞ, ᱪᱟᱦᱮ ᱢᱟᱱᱮ ᱥᱛᱷᱟᱱᱤᱭᱚ ᱥᱛᱚᱨ ᱞᱮᱵᱮᱞ ᱠᱷᱚᱱ, ᱛᱟᱦᱞᱮ ᱚᱱᱟ ᱠᱚ ᱛᱟᱦᱮᱱᱟ᱾ ᱟᱹᱰᱤ ᱵᱤᱦᱩᱥ ᱯᱚᱨᱤᱢᱟᱱ ᱴᱟᱠᱟ᱾ ᱵᱟᱯᱤ ᱵᱟᱹᱵᱩ ᱱᱤᱛ ᱵᱟᱭ ᱧᱮᱞᱚᱜ ᱠᱟᱱᱟ, ᱵᱟᱠᱷᱟᱱ ᱵᱟᱯᱤ ᱵᱟᱹᱵᱩ ᱟᱨᱚ ᱱᱟᱯᱟᱭ ᱛᱮ ᱞᱟᱹᱭ ᱠᱮᱭᱟ ᱡᱮ ᱯᱚᱪᱷᱤᱢ ᱵᱟᱝᱞᱟ ᱨᱮ ᱱᱩᱠᱩ ᱢᱟᱱᱮ ᱴᱨᱟᱭᱤᱵᱽ ᱮᱰᱵᱷᱟᱭᱥᱟᱨᱤ ᱠᱟᱣᱩᱱᱥᱤᱞ ᱱᱩᱠᱩ ᱫᱟᱨᱟᱭ ᱛᱮᱢᱟ ᱯᱞᱮᱱ ᱯᱨᱳᱜᱨᱟᱢ ᱛᱮᱭᱟᱨᱚᱜᱼᱟ ᱮᱵᱚᱝ ᱚᱱᱟ ᱯᱷᱟᱱᱰᱤᱝ ᱦᱤᱡᱩᱜ ᱠᱟᱱᱟ ᱮᱠᱫᱚᱢ ᱟᱹᱰᱤ ᱡᱟᱹᱥᱛᱤ ᱴᱟᱠᱟ᱾ ᱚᱱᱟ ᱴᱟᱠᱟ ᱦᱤᱡᱩᱜ ᱠᱟᱱᱟ ᱚᱱᱟ ᱮᱞᱟᱠᱟ ᱰᱮᱵᱷᱞᱚᱯᱢᱮᱱᱴ ᱞᱟᱹᱜᱤᱫ, ᱢᱟᱹᱱᱢᱤ ᱠᱚ ᱩᱛᱱᱟᱹᱣ ᱞᱟᱹᱜᱤᱫ᱾ ᱛᱟᱦᱞᱮ ᱱᱮᱜᱼᱮ ᱱᱤᱭᱟᱹ ᱟᱹᱭᱫᱟᱹᱨ ᱵᱚᱱ ᱧᱟᱢ ᱮᱫᱟ᱾ ᱟᱨᱚ ᱢᱟᱨᱟᱝ ᱠᱟᱛᱷᱟ ᱦᱩᱭᱩᱜ ᱠᱟᱱᱟ, ᱢᱟᱱᱮ ᱴᱨᱟᱭᱤᱵᱽ ᱮᱰᱵᱷᱟᱭᱥᱟᱨᱤ ᱠᱟᱣᱩᱱᱥᱤᱞ ᱢᱟ ᱢᱮᱱᱟᱜ ᱜᱮ, ᱚᱱᱟ ᱢᱟ ᱠᱟᱹᱢᱤᱭᱮᱫ ᱜᱮ᱾ ᱚᱱᱟ ᱥᱟᱶ ᱥᱟᱶᱛᱮ ᱡᱟᱦᱟᱸ ᱮᱞᱟᱠᱟ ᱯᱷᱤᱯᱛᱷ ᱥᱤᱰᱩᱞ ᱮᱞᱟᱠᱟ ᱠᱟᱱᱟ, ᱚᱸᱰᱮ ᱯᱮᱥᱟ 1996, ᱚᱱᱟ ᱯᱮᱥᱟ ᱮᱠᱴ ᱠᱤᱱᱛᱩ ᱚᱸᱰᱮ ᱠᱤᱱᱛᱩ ᱤᱢᱯᱞᱤᱢᱮᱱᱴᱮᱥᱚᱱ ᱥᱮ ᱚᱸᱰᱮ ᱚᱱᱟ ᱠᱤᱱᱛᱩ ᱯᱨᱚᱭᱳᱜᱚᱜᱼᱟ᱾ The provisions of the Panchayat Extension to the Scheduled Area Act 1996. ᱱᱚᱣᱟ ᱫᱚᱠᱚ ᱢᱮᱛᱟᱜ ᱠᱟᱱᱟ ᱟᱹᱰᱤ ᱱᱟᱯᱟᱭ ᱠᱟᱛᱷᱟ᱾ ᱡᱟᱦᱟᱸ ᱛᱤᱱᱟᱹᱜ ᱢᱟᱱᱮ ᱱᱚᱣᱟ ᱡᱟᱦᱟᱸᱭ ᱠᱚ ᱧᱮᱞᱟ, ᱟᱵᱚᱨᱮᱱ ᱵᱟᱹᱵᱩ ᱢᱟᱹᱭ ᱛᱟᱠᱚ, ᱯᱟᱹᱴᱷᱩᱣᱟᱹ ᱠᱚ, ᱥᱮ ᱟᱵᱚᱨᱮᱱ ᱭᱩᱛᱷ ᱠᱚ, ᱩᱱᱠᱩᱧ ᱢᱮᱛᱟ ᱠᱚᱣᱟ ᱱᱚᱣᱟ ᱯᱮᱥᱟ ᱮᱠᱴ ᱮᱠᱴᱩ ᱯᱟᱲᱦᱟᱣ ᱨᱮᱱᱟᱜ ᱞᱟᱹᱠᱛᱤ ᱢᱮᱱᱟᱜᱼᱟ, ᱟᱨ ᱟᱸᱡᱚᱢ ᱨᱮᱱᱟᱜ ᱞᱟᱹᱠᱛᱤ ᱢᱮᱱᱟᱜᱼᱟ᱾ ᱱᱚᱣᱟ ᱯᱮᱥᱟ ᱮᱠᱴ ᱫᱚ ᱪᱮᱫ ᱠᱚ ᱢᱮᱛᱟᱜ ᱠᱟᱱᱟ? ᱱᱚᱣᱟ ᱫᱚᱠᱚ ᱢᱮᱛᱟᱜ ᱠᱟᱱᱟ ᱥᱚᱝᱵᱤᱫᱷᱟᱱ ᱨᱮ, ᱥᱚᱝᱵᱤᱫᱷᱟᱱ ᱵᱷᱤᱛᱤᱨ ᱨᱮ ᱟᱨ ᱢᱤᱫᱴᱮᱱ ᱥᱚᱝᱵᱤᱫᱷᱟᱱ᱾ ᱟᱹᱰᱤ ᱫᱟᱨᱩᱱ, ᱫᱟᱨᱩᱱ, ᱟᱹᱰᱤ ᱱᱟᱯᱟᱭ᱾ ᱚᱱᱟᱨᱮ ᱮᱛᱚ ᱢᱟᱱᱮ ᱪᱮᱦᱨᱟ ᱠᱚ ᱚᱞ ᱟᱠᱟᱫᱟ, ᱛᱚᱞ ᱟᱠᱟᱫᱟ ᱠᱚ ᱟᱵᱚᱣᱟᱜ ᱟᱹᱱ ᱟᱹᱨᱤ ᱠᱚ, ᱟᱵᱚᱣᱟᱜ ᱫᱟᱲᱮ ᱠᱚ ᱮᱢ ᱟᱠᱟᱫ ᱵᱚᱱᱟ, ᱢᱟᱱᱮ ᱟᱹᱰᱤ ᱪᱮᱦᱨᱟ᱾ ᱚᱱᱟᱨᱮ ᱯᱩᱥᱴᱟᱹ ᱥᱟᱺᱦᱤᱡ ᱢᱮᱱ ᱦᱩᱭ ᱠᱟᱱᱟ ᱮᱠᱟᱞ ᱜᱮ ᱡᱮ ᱚᱸᱰᱮ ᱛᱮᱭᱟᱨᱚᱜᱼᱟ ᱪᱮᱫ? ᱜᱨᱟᱢ ᱥᱚᱵᱷᱟ ᱛᱮᱭᱟᱨ ᱦᱩᱭᱩᱜᱼᱟ᱾ ᱡᱟᱦᱟᱸ ᱜᱨᱟᱢ ᱥᱚᱵᱷᱟ ᱫᱟᱲᱮ ᱛᱟᱦᱮᱱᱟ, ᱫᱟᱲᱮ ᱛᱟᱦᱮᱱᱟ, ᱛᱤᱱᱟᱹᱜ ᱫᱟᱲᱮ? ᱟᱹᱰᱤ ᱫᱟᱲᱮ᱾ ᱚᱱᱟ ᱮᱞᱟᱠᱟ ᱨᱮᱱᱟᱜ ᱡᱟᱦᱟᱸ ᱛᱤᱱᱟᱹᱜ ᱰᱮᱵᱷᱞᱚᱯᱢᱮᱱᱴ ᱦᱩᱭᱩᱜᱼᱟ, ᱡᱟᱦᱟᱸ ᱛᱤᱱᱟᱹᱜ ᱯᱞᱮᱱ ᱦᱩᱭᱩᱜᱼᱟ, ᱡᱟᱦᱟᱸ ᱛᱤᱱᱟᱹᱜ ᱯᱨᱚᱡᱮᱠᱴ ᱦᱩᱭᱩᱜᱼᱟ, ᱥᱟᱱᱟᱢ ᱯᱞᱮᱱ, ᱯᱨᱳᱜᱨᱟᱢ, ᱯᱨᱚᱡᱮᱠᱴ ᱞᱟᱹᱜᱤᱫ ᱩᱱᱤ ᱠᱤᱱᱛᱩ ᱢᱟᱱᱮ ᱚᱸᱰᱮ ᱠᱤᱱᱛᱩ ᱜᱨᱟᱢ ᱥᱚᱵᱷᱟ ᱥᱚᱢᱢᱚᱛᱤ ᱞᱟᱜᱟᱜᱼᱟ᱾ ᱚᱱᱟ ᱥᱟᱶ ᱥᱟᱶᱛᱮ ᱱᱚᱜᱼᱚᱭ ᱡᱮ ᱜᱨᱟᱢ ᱥᱚᱵᱷᱟ ᱡᱟᱦᱟᱸ ᱵᱚᱱ ᱢᱮᱱᱫᱟ, ᱚᱱᱟ ᱜᱨᱟᱢ ᱥᱚᱵᱷᱟ ᱫᱚ ᱢᱟᱱᱮ ᱚᱱᱟ ᱯᱚᱧᱪᱟᱭᱮᱛ ᱨᱮᱱᱟᱜ ᱜᱨᱟᱢ ᱥᱚᱵᱷᱟ ᱫᱚ ᱵᱟᱝ ᱠᱟᱱᱟ᱾ ᱯᱮᱥᱟ ᱮᱠᱴ ᱨᱮ ᱜᱨᱟᱢ ᱥᱚᱵᱷᱟ ᱢᱟᱱᱮ ᱢᱤᱫᱴᱮᱱ ᱟᱹᱛᱩ ᱦᱩᱭ ᱫᱟᱲᱮᱭᱟᱜᱼᱟ, ᱢᱤᱫᱴᱮᱱ ᱴᱚᱞᱟ ᱦᱩᱭ ᱫᱟᱲᱮᱭᱟᱜᱼᱟ, ᱢᱤᱫᱴᱮᱱ ᱰᱤ ᱦᱩᱭ ᱫᱟᱲᱮᱭᱟᱜᱼᱟ᱾ ᱡᱟᱦᱟᱸᱭ ᱚᱸᱰᱮ ᱢᱟᱹᱱᱢᱤ ᱢᱮᱱᱟᱜ ᱠᱚᱣᱟ, ᱡᱟᱦᱟᱸᱭ ᱫᱚ ᱵᱷᱳᱴᱟᱨ ᱠᱟᱱᱟ ᱠᱚ, ᱩᱱᱠᱩ ᱟᱛᱮ ᱜᱮ ᱱᱚᱣᱟ ᱜᱨᱟᱢ ᱥᱚᱵᱷᱟ ᱛᱮᱭᱟᱨᱚᱜᱼᱟ᱾ ᱟᱨ ᱜᱨᱟᱢ ᱥᱚᱵᱷᱟ ᱜᱮ ᱚᱱᱟ ᱮᱞᱟᱠᱟ ᱨᱮᱱ ᱢᱟᱹᱱᱢᱤ ᱠᱚᱣᱟᱜ ᱥᱟᱱᱟᱢ ᱞᱮᱠᱟᱱᱟᱜ ᱦᱚᱠ ᱟᱹᱭᱫᱟᱹᱨ ᱵᱟᱧᱪᱟᱣ ᱨᱮᱱᱟᱜ ᱚᱸᱰᱮ ᱯᱞᱮᱱ, ᱯᱨᱚᱡᱮᱠᱴ ᱡᱟᱦᱟᱸ ᱜᱮ ᱦᱩᱭᱩᱜᱼᱟ ᱥᱚᱨᱠᱟᱨ, ᱚᱱᱟ ᱯᱟᱨᱢᱤᱥᱚᱱ ᱩᱱᱤᱭᱟᱜ ᱦᱟᱛᱟᱣ ᱪᱷᱟᱲᱟ ᱪᱮᱫ ᱵᱟᱝ ᱠᱚ ᱪᱤᱠᱟ ᱫᱟᱲᱮᱭᱟᱜᱼᱟ᱾ ᱮᱢᱚᱱ ᱪᱮᱫ ᱚᱱᱟ ᱮᱞᱟᱠᱟ ᱨᱮ ᱡᱟᱦᱟᱸ ᱫᱚ ᱢᱟᱱᱮ ᱚᱛ ᱦᱟᱥᱟ ᱟᱹᱠᱷᱨᱤᱧ ᱠᱤᱨᱤᱧ, ᱱᱮᱜᱼᱮ ᱱᱤᱭᱟᱹ ᱠᱚᱨᱮ ᱦᱚᱸ ᱯᱟᱨᱢᱤᱥᱚᱱ ᱞᱟᱜᱟᱜᱼᱟ ᱜᱨᱟᱢ ᱥᱚᱵᱷᱟ᱾ ᱟᱹᱰᱤ ᱟᱹᱰᱤ ᱡᱤᱱᱤᱥ ᱢᱮᱱᱟᱜᱼᱟ ᱚᱸᱰᱮ᱾ ᱮᱢᱚᱱ ᱪᱮᱫ ᱱᱚᱣᱟ ᱯᱮᱥᱟ ᱮᱠᱴ ᱨᱮ ᱱᱤᱭᱚᱢ ᱢᱮᱱᱟᱜᱼᱟ ᱡᱮ ᱚᱸᱰᱮ ᱡᱟᱦᱟᱸ ᱢᱟᱱᱮ ᱡᱟᱦᱟᱸ ᱯᱚᱧᱪᱟᱭᱮᱛ ᱞᱮᱵᱮᱞ ᱨᱮ, ᱚᱸᱰᱮ ᱫᱚ ᱯᱚᱧᱪᱟᱭᱮᱛ ᱮᱠᱥᱴᱮᱱᱥᱚᱱ ᱥᱮ, ᱚᱸᱰᱮ ᱡᱟᱦᱟᱸ ᱛᱤᱱᱟᱹᱜ ᱯᱳᱥᱴ ᱦᱩᱭᱩᱜᱼᱟ, ᱪᱟᱦᱮ ᱮᱠᱮᱵᱟᱨᱮ ᱯᱚᱧᱪᱟᱭᱮᱛ ᱞᱮᱵᱮᱞ ᱦᱩᱭ ᱦᱚᱪᱚ, ᱪᱟᱦᱮ ᱟᱫᱚ ᱚᱱᱟ ᱠᱚ ᱪᱮᱛᱟᱱ ᱥᱮ ᱟᱨᱚ ᱪᱮᱛᱟᱱ ᱡᱮᱞᱟ ᱥᱛᱚᱨ ᱦᱟᱹᱵᱤᱡ ᱥᱟᱱᱟᱢ ᱞᱮᱠᱟᱱᱟᱜ ᱯᱷᱤᱯᱛᱷ ᱥᱤᱰᱩᱞ ᱮᱞᱟᱠᱟ ᱨᱮ ᱥᱟᱱᱟᱢ ᱞᱮᱠᱟᱱᱟᱜ ᱪᱮᱭᱟᱨᱯᱟᱨᱥᱚᱱ, ᱪᱟᱦᱮ ᱯᱨᱚᱫᱷᱟᱱ, ᱩᱯᱚᱯᱨᱚᱫᱷᱟᱱ, ᱥᱚᱵᱷᱟᱯᱚᱛᱤ, ᱡᱟᱦᱟᱸ ᱜᱮ ᱚᱱᱟ ᱮᱞᱟᱠᱟ ᱨᱮ ᱡᱟᱦᱟᱸ ᱛᱟᱦᱮᱱᱟ, ᱡᱷᱟᱲᱠᱷᱚᱸᱰ ᱫᱚ ᱟᱞᱟᱫᱟ, ᱩᱲᱤᱥᱥᱟ ᱫᱚ ᱟᱞᱟᱫᱟ ᱠᱟᱱᱟ, ᱯᱚᱪᱷᱤᱢ ᱵᱟᱝᱞᱟ ᱡᱟᱦᱟᱸ ᱢᱮᱱᱟᱜᱼᱟ ᱪᱮᱫ, ᱛᱚ ᱚᱸᱰᱮ ᱥᱟᱱᱟᱢ ᱞᱮᱠᱟᱱᱟᱜ ᱪᱮᱭᱟᱨᱯᱟᱨᱥᱚᱱ ᱫᱚ ᱠᱤᱱᱛᱩ ᱮᱠᱟᱞ ᱜᱮ ᱟᱵᱚ ᱟᱹᱫᱤᱢ ᱠᱚᱜᱮ, ᱟᱹᱫᱤᱵᱟᱹᱥᱤ ᱠᱚᱜᱮ ᱠᱚ ᱦᱩᱭᱩᱜᱼᱟ ᱥᱮ ᱥᱤᱰᱩᱞ ᱴᱨᱟᱭᱤᱵ ᱜᱮᱠᱚ ᱦᱩᱭᱩᱜᱼᱟ᱾ ᱢᱟᱱᱮ ᱱᱤᱝᱠᱟᱱ ᱠᱟᱛᱷᱟ ᱢᱮᱱ ᱦᱩᱭ ᱠᱟᱱᱟ᱾ ᱮᱵᱚᱝ ᱚᱸᱰᱮ ᱡᱟᱦᱟᱸ ᱛᱤᱱᱟᱹᱜ ᱯᱳᱥᱴ ᱛᱟᱦᱮᱱᱟ, ᱚᱱᱟ ᱡᱟᱦᱟᱸ ᱛᱤᱱᱟᱹᱜ ᱢᱮᱢᱵᱟᱨ ᱠᱚ ᱦᱩᱭᱩᱜᱼᱟ, ᱚᱱᱟ ᱢᱮᱢᱵᱟᱨ ᱠᱚ ᱵᱷᱤᱛᱤᱨ ᱨᱮ ᱢᱤᱱᱤᱢᱟᱢ 50% ᱫᱚ ᱢᱟᱱᱮ ᱴᱨᱟᱭᱤᱵ ᱫᱚ ᱦᱟᱛᱟᱣ ᱛᱮᱜᱮ ᱦᱩᱭᱩᱜᱼᱟ᱾ ᱱᱤᱭᱟᱹ ᱱᱤᱝᱠᱟᱹ ᱢᱤᱫᱴᱟᱝ ᱟᱹᱰᱤ ᱫᱟᱢᱟᱱ ᱫᱟᱢᱟᱱ ᱠᱟᱛᱷᱟ ᱠᱚ ᱱᱚᱰᱮ ᱮᱛᱚ ᱪᱮᱦᱨᱟ ᱠᱚ ᱚᱞ ᱠᱟᱫᱟ ᱱᱚᱣᱟ ᱯᱮᱥᱟ ᱮᱠᱴ ᱨᱮ᱾ ᱤᱱᱟᱹ ᱵᱮᱜᱚᱨ ᱚᱸᱰᱮ ᱡᱟᱦᱟᱸ ᱛᱤᱱᱟᱹᱜ ᱢᱟᱱᱮ ᱡᱟᱦᱟᱸ ᱫᱚ ᱣᱟᱴᱟᱨ ᱨᱤᱥᱳᱨᱥᱮᱥ ᱦᱩᱭ ᱦᱚᱪᱚ, ᱚᱱᱟ ᱥᱟᱱᱟᱢ ᱨᱮᱜᱮ ᱠᱤᱱᱛᱩ ᱢᱟᱱᱮ ᱪᱩᱱᱟ ᱯᱟᱛᱷᱚᱨ ᱦᱩᱭ ᱦᱚᱪᱚ, ᱠᱷᱚᱱᱤ ᱦᱩᱭ ᱦᱚᱪᱚ, ᱥᱮ ᱫᱟᱜ ᱨᱮᱱᱟᱜ ᱥᱳᱨᱥ ᱦᱩᱭ ᱦᱚᱪᱚ, ᱥᱮ ᱡᱟᱦᱟᱸ ᱜᱮ, ᱚᱱᱟ ᱞᱟᱭᱥᱮᱱᱥ ᱠᱚ ᱮᱢ ᱫᱟᱲᱮᱭᱟᱜᱼᱟ ᱜᱨᱟᱢ ᱥᱚᱵᱷᱟ, ᱞᱤᱡ ᱠᱚ ᱮᱢ ᱫᱟᱲᱮᱭᱟᱜᱼᱟ ᱜᱨᱟᱢ ᱥᱚᱵᱷᱟ᱾ ᱱᱩᱱᱟᱹᱜ ᱢᱤᱫᱴᱮᱱ ᱫᱟᱲᱮ ᱠᱤᱱᱛᱩ ᱮᱢ ᱠᱟᱫᱟ ᱠᱚ, ᱢᱟᱱᱮ ᱚᱱᱟ ᱯᱮᱥᱟ ᱮᱠᱴ ᱨᱮ ᱜᱨᱟᱢ ᱥᱚᱵᱷᱟ ᱵᱷᱤᱛᱤᱨ ᱨᱮ᱾ ᱢᱟᱱᱮ ᱟᱹᱰᱤ, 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 ᱮᱢᱚᱱᱠᱤ ᱜᱨᱟᱢ ᱥᱚᱵᱷᱟ ᱟᱯᱱᱟᱨ ᱞᱮᱠᱟ ᱠᱟᱛᱮ ᱩᱱᱤ ᱯᱞᱮᱱ ᱯᱨᱚᱡᱮᱠᱴ ᱮ ᱦᱟᱛᱟᱣ ᱫᱟᱲᱮᱭᱟᱜᱼᱟ, ᱚᱸᱰᱮ ᱦᱟᱴ ᱵᱟᱡᱟᱨ ᱮ ᱛᱷᱟᱯᱚᱱ ᱫᱟᱲᱮᱭᱟᱜᱼᱟ, ᱥᱠᱩᱞ ᱮ ᱛᱮᱭᱟᱨ ᱫᱟᱲᱮᱭᱟᱜᱼᱟ, ᱱᱤᱭᱟᱹ ᱠᱟᱛᱷᱟ ᱠᱚ ᱢᱮᱱᱟᱜᱼᱟ᱾ ᱟᱨᱚ ᱵᱷᱟᱹᱜᱤ ᱵᱷᱟᱹᱜᱤ ᱠᱟᱛᱷᱟ ᱢᱮᱱᱟᱜᱼᱟ, ᱪᱮᱫ ᱤᱧ ᱢᱮᱱᱟ, ᱢᱟᱱᱮ ᱟᱹᱰᱤ, ᱚᱱᱮ ᱢᱮᱱ ᱞᱮᱠᱷᱟᱱ ᱫᱚ ᱵᱟᱝ ᱢᱩᱪᱟᱹᱫᱚᱜᱼᱟ᱾ ᱡᱮᱢᱚᱱ ᱚᱸᱰᱮ ᱡᱚᱢᱤ ᱡᱚᱢᱟ ᱠᱤᱨᱤᱧ ᱟᱹᱠᱷᱨᱤᱧ ᱢᱟ ᱦᱮᱸ ᱜᱮ, ᱟᱨ ᱢᱤᱫᱴᱮᱡ ᱠᱟᱛᱷᱟ ᱠᱚ ᱢᱮᱱ ᱠᱟᱫᱟ ᱡᱮ ᱚᱸᱰᱮ ᱡᱩᱫᱤ ᱠᱳᱱᱳ ᱠᱷᱚᱱᱤ ᱦᱩᱭᱩᱜᱼᱟ, ᱢᱟᱱᱮ ᱠᱳᱱᱳ ᱯᱨᱚᱡᱮᱠᱴ ᱠᱚ ᱛᱮᱭᱟᱨᱟ, ᱛᱟᱦᱞᱮ ᱚᱸᱰᱮ ᱠᱤᱱᱛᱩ ᱢᱟᱱᱮ ᱡᱟᱦᱟᱸ ᱛᱤᱱᱟᱹᱜ ᱞᱟᱵᱷ ᱮᱫᱟᱭ, ᱚᱱᱟ ᱨᱮᱱᱟᱜ 30%, ᱮᱵᱚᱝ ᱚᱱᱟ ᱠᱚ ᱧᱮᱞᱟ, ᱧᱮᱞ ᱥᱟᱢᱴᱟᱣ ᱠᱚ ᱠᱤᱱᱛᱩ ᱱᱩᱠᱩ ᱢᱟᱱᱮ ᱜᱨᱟᱢ ᱥᱚᱵᱷᱟ᱾ ᱢᱟᱱᱮ ᱱᱤᱝᱠᱟᱱ ᱢᱤᱫᱴᱮᱱ ᱫᱟᱲᱮ ᱠᱤᱱᱛᱩ ᱮᱢ ᱦᱩᱭ ᱠᱟᱱᱟ᱾ ᱤᱱᱟᱹ ᱵᱮᱜᱚᱨ ᱡᱩᱫᱤ ᱵᱚᱱ ᱧᱮᱞᱟ ᱡᱮ ᱱᱚᱣᱟ ᱡᱮ ᱡᱟᱦᱟᱸ ᱢᱟᱱᱮ ᱵᱤᱪᱟᱹᱨ ᱟᱪᱟᱨ ᱨᱮᱱᱟᱜ ᱵᱮᱯᱟᱨ, ᱡᱟᱦᱟᱸ ᱫᱚ ᱢᱟᱱᱮ ᱤᱱᱰᱤᱭᱟᱱ ᱯᱮᱱᱟᱞ ᱠᱳᱰ ᱨᱮ ᱡᱟᱦᱟᱸ ᱚᱱᱠᱟ ᱡᱟᱦᱟᱸ ᱢᱟᱱᱮ ᱢᱟᱢᱞᱟ, ᱚᱱᱟ ᱢᱟᱢᱞᱟ ᱨᱮᱱᱟᱜ ᱵᱤᱪᱟᱨ ᱦᱚᱸ ᱠᱤᱱᱛᱩ ᱠᱚᱨᱟᱣ ᱨᱮᱱᱟᱜ ᱫᱟᱲᱮ ᱠᱤᱱᱛᱩ ᱜᱨᱟᱢ ᱥᱚᱵᱷᱟᱭ ᱧᱟᱢᱟ᱾ ᱛᱟᱦᱞᱮ ᱱᱚᱜᱼᱚᱭ ᱡᱮ ᱢᱤᱫᱴᱮᱱ ᱩᱱ ᱢᱟᱨᱟᱝ ᱫᱟᱲᱮ, ᱡᱟᱦᱟᱸ ᱵᱟᱨ ᱵᱟᱨ ᱵᱚᱱ ᱢᱮᱱᱟ ᱡᱮ ᱢᱤᱫᱴᱮᱱ ᱠᱟᱛᱷᱟ ᱵᱚᱱ ᱢᱮᱱ ᱠᱮᱫᱟ ᱡᱮ ᱟᱹᱰᱤ ᱠᱚᱱᱴᱨᱳᱵᱷᱟᱨᱥᱤ ᱦᱩᱭᱩᱜ ᱠᱟᱱᱟ ᱱᱚᱣᱟ ᱱᱤᱭᱮ ᱡᱮ ᱢᱟᱱᱮ ᱞᱳᱠᱥᱚᱵᱷᱟ ᱱᱟ ᱵᱤᱫᱷᱟᱱ ᱥᱚᱵᱷᱟ ᱥᱚᱵᱥᱮ ᱵᱟᱲᱟ ᱜᱨᱟᱢ ᱥᱚᱵᱷᱟ᱾ ᱛᱚ ᱱᱚᱜᱼᱚᱭ ᱢᱟᱱᱮ ᱜᱨᱟᱢ ᱥᱚᱵᱷᱟ ᱱᱚᱝᱠᱟᱱ ᱢᱤᱫᱴᱮᱱ ᱫᱟᱲᱮ ᱛᱟᱦᱮᱱ ᱠᱟᱱᱟ ᱟᱨᱠᱤ ᱯᱷᱤᱯᱛᱷ ᱥᱤᱰᱩᱞ ᱮᱞᱟᱠᱟ ᱨᱮ᱾ ᱮᱱᱠᱷᱟᱱ ᱡᱩᱫᱤ ᱯᱚᱪᱷᱤᱢ ᱵᱟᱝᱞᱟ ᱨᱮ ᱡᱩᱫᱤ ᱱᱚᱝᱠᱟ ᱯᱷᱤᱯᱛᱷ ᱥᱤᱰᱩᱞ ᱦᱩᱭᱩᱜᱼᱟ, ᱛᱟᱦᱞᱮ ᱟᱵᱚ ᱱᱚᱣᱟ ᱵᱚᱱ ᱧᱟᱢ ᱜᱮᱭᱟ, ᱱᱚᱣᱟ ᱫᱟᱲᱮ ᱵᱚᱱ ᱧᱟᱢ ᱜᱮᱭᱟ, ᱚᱱᱟ ᱫᱚ ᱥᱟᱝᱵᱤᱫᱷᱟᱱᱤᱠ ᱢᱟᱱᱮ ᱫᱟᱲᱮ ᱛᱚ, ᱪᱮᱫᱟᱜ ᱵᱚᱱ ᱧᱟᱢᱟ? ᱡᱚᱦᱟᱨ, ᱢᱟᱱᱮ, ᱦᱮᱞᱳ, ᱫᱮᱵᱫᱟᱥ ᱵᱟᱹᱵᱩ᱾ ᱮᱠᱟᱞ, ᱮᱠᱟᱞ, ᱜᱚᱝᱠᱮ, ᱱᱚᱜᱼᱚᱭ ᱡᱮ ᱦᱚᱸᱜᱼᱚᱭ ᱛᱟᱦᱞᱮ ᱧᱟᱢ ᱨᱮᱱᱟᱜ ᱯᱨᱚᱥᱮᱥ ᱫᱚ ᱚᱠᱟ ᱞᱮᱠᱟ ᱠᱟᱱᱟ? ᱮᱴᱟᱜ ᱮᱴᱟᱜ ᱯᱚᱱᱚᱛ ᱠᱚᱢᱟ ᱠᱚ ᱧᱟᱢ ᱟᱠᱟᱫ, ᱟᱵᱚ ᱯᱟᱥᱮ ᱯᱚᱱᱚᱛ ᱡᱟᱦᱟᱸ ᱩᱲᱤᱥᱥᱟ ᱢᱮᱱᱟᱜᱼᱟ, ᱡᱷᱟᱲᱠᱷᱚᱸᱰ ᱢᱮᱱᱟᱜᱼᱟ, ᱱᱚᱣᱟ ᱠᱚᱨᱮ ᱢᱟᱠᱚ ᱧᱟᱢ ᱟᱠᱟᱫ ᱯᱷᱤᱯᱛᱷ ᱥᱤᱰᱩᱞ, ᱢᱮᱱᱠᱷᱟᱱ ᱟᱵᱚ ᱵᱟᱵᱚᱱ ᱧᱟᱢ ᱟᱠᱟᱫᱟ᱾ ᱱᱤᱛ ᱚᱱᱟ ᱨᱮᱱᱟᱜ ᱳᱭᱮ ᱚᱠᱟ ᱞᱮᱠᱟ ᱠᱟᱱᱟ? ᱚᱠᱟ ᱞᱮᱠᱟ ᱦᱚᱨᱟᱛᱮ ᱟᱵᱚ ᱵᱚᱱ ᱧᱟᱢ ᱫᱟᱲᱮᱭᱟᱜᱼᱟ ᱯᱷᱤᱯᱛᱷ ᱥᱤᱰᱩᱞ? ᱵᱮᱯᱟᱨ ᱦᱩᱭᱩᱜ ᱠᱟᱱᱟ ᱱᱚᱜᱼᱚᱭ ᱡᱟᱦᱟᱸ ᱫᱚ ᱯᱷᱤᱯᱛᱷ ᱥᱤᱰᱩᱞ ᱟᱵᱚ ᱟᱹᱰᱤ ᱜᱮᱵᱚᱱ ᱰᱤᱢᱟᱱᱰ ᱮᱫᱟ, ᱛᱚ ᱪᱮᱫ ᱞᱮᱠᱟ ᱠᱟᱛᱮ ᱵᱚᱱ ᱧᱟᱢᱟ ᱱᱚᱣᱟ? ᱟᱵᱚ ᱡᱟᱦᱟᱸ ᱥᱟᱝᱵᱤᱫᱷᱟᱱᱤᱠ ᱟᱹᱨᱤ ᱠᱟᱱᱟ, ᱡᱟᱦᱟᱸ ᱚᱞ ᱢᱮᱱᱟᱜᱼᱟ ᱪᱮ ᱥᱚᱝᱵᱤᱫᱷᱟᱱ ᱨᱮ, ᱛᱚ ᱥᱚᱝᱵᱤᱫᱷᱟᱱ ᱨᱮᱫᱚ ᱵᱩᱴᱟᱹ ᱥᱟᱺᱦᱤᱡ ᱫᱚ ᱚᱞ ᱵᱟᱹᱱᱩᱜᱼᱟ ᱡᱮ ᱠᱨᱟᱭᱴᱮᱨᱤᱭᱟ ᱫᱚ ᱪᱮᱫ ᱫᱚᱨᱠᱟᱨ ᱠᱟᱱᱟ ᱟᱨᱠᱤ, ᱪᱮᱫ ᱪᱮᱫ ᱞᱟᱹᱠᱛᱤ ᱠᱟᱱᱟ᱾ ᱢᱮᱱᱠᱷᱟᱱ ᱚᱸᱰᱮ ᱪᱮᱫ ᱠᱚ ᱚᱞ ᱠᱟᱫᱟ? ᱚᱸᱰᱮ ᱱᱤᱭᱟᱹ ᱠᱟᱛᱷᱟ ᱚᱞ ᱠᱟᱫᱟ ᱠᱚ, ᱢᱟᱱᱮ ᱯᱷᱤᱯᱛᱷ ᱥᱤᱰᱩᱞ ᱞᱟᱹᱜᱤᱫ, ᱡᱮ ᱚᱸᱰᱮ ᱫᱚ ᱠᱟᱱᱟ ᱡᱮ ᱡᱟᱦᱟᱸ ᱮᱞᱟᱠᱟ ᱪᱮ ᱯᱷᱤᱯᱛᱷ ᱥᱤᱰᱩᱞ ᱢᱮᱱᱛᱮ ᱩᱪᱷᱟᱹᱱᱚᱜᱼᱟ, ᱚᱱᱟ ᱫᱚ ᱡᱮᱱᱚ ᱱᱩᱠᱩ ᱴᱨᱟᱭᱵᱮᱞ, ᱢᱟᱱᱮ ᱟᱹᱫᱤᱢ ᱜᱟᱛᱟᱠ ᱨᱮᱱ ᱢᱟᱹᱱᱢᱤ ᱠᱚᱣᱟᱜ ᱢᱤᱫᱴᱮᱱ ᱡᱮᱱᱚ, ᱢᱟᱱᱮ ᱡᱚᱱᱚᱥᱚᱝᱠᱷᱟ ᱡᱮᱱᱚ ᱢᱤᱫᱴᱮᱱ ᱛᱟᱦᱮᱱ ᱢᱟ ᱟᱨᱠᱤ, ᱱᱟᱯᱟᱭ ᱡᱚᱱᱚᱥᱚᱝᱠᱷᱟ ᱢᱤᱫᱴᱮᱱ᱾ ᱱᱟᱯᱟᱭ ᱡᱚᱱᱚᱥᱚᱝᱠᱷᱟ ᱢᱟᱱᱮ ᱛᱤᱱᱟᱹᱜ, ᱚᱱᱟ ᱫᱚ ᱚᱠᱟᱨᱮ ᱚᱞ ᱵᱟᱹᱱᱩᱜᱼᱟ᱾ ᱛᱚᱵᱮ ᱧᱮᱞ ᱦᱩᱭ ᱠᱟᱱᱟ ᱡᱟᱦᱟᱸ ᱫᱚ ᱩᱲᱤᱥᱥᱟ ᱥᱮ ᱡᱷᱟᱲᱠᱷᱚᱸᱰ ᱥᱮ ᱟᱨᱚ ᱡᱟᱦᱟᱸ ᱠᱚᱨᱮ ᱦᱩᱭ ᱠᱟᱱᱟ, ᱚᱸᱰᱮ ᱫᱚ ᱵᱮᱥᱤᱠᱟᱞᱤ 40% ᱢᱤᱫᱴᱮᱱ ᱢᱮᱱᱟᱜᱼᱟ ᱚᱱᱟ ᱮᱞᱟᱠᱟ ᱠᱚ ᱟᱨ ᱪᱮᱫ᱾ ᱛᱚ ᱚᱸᱰᱮ ᱫᱚ 40% ᱞᱟᱜᱟᱜᱼᱟ ᱚᱱᱠᱟ ᱫᱚ ᱵᱟᱝ ᱠᱚ ᱢᱮᱱᱫᱟ, ᱢᱮᱱᱠᱷᱟᱱ ᱚᱸᱰᱮ ᱫᱚ ᱴᱨᱟᱭᱵᱮᱞ ᱰᱚᱢᱤᱱᱮᱴᱮᱰ ᱮᱞᱟᱠᱟ ᱦᱩᱭᱩᱜᱼᱟ ᱥᱮ ᱮᱨᱤᱭᱟ ᱦᱩᱭᱩᱜᱼᱟ᱾ ᱥᱮᱠᱮᱱᱰ ᱠᱚ ᱢᱮᱱᱫᱟ ᱪᱮᱫ, ᱡᱮ ᱚᱱᱟ ᱡᱟᱦᱟᱸ ᱮᱞᱟᱠᱟ ᱠᱚ ᱯᱷᱤᱯᱛᱷ ᱥᱤᱰᱩᱞ ᱢᱮᱱᱛᱮ ᱩᱪᱷᱟᱹᱱᱚᱜᱼᱟ, ᱚᱱᱟ ᱢᱤᱫᱴᱮᱱ ᱜᱚᱴᱟ ᱜᱚᱴᱟ ᱮᱞᱟᱠᱟ ᱥᱮ ᱴᱚᱴᱷᱟ ᱦᱩᱭ ᱨᱮᱱᱟᱜ ᱞᱟᱹᱠᱛᱤ ᱠᱟᱱᱟ᱾ ᱡᱮ ᱱᱟᱸᱰᱮ ᱯᱩᱨᱩᱞᱤᱭᱟᱹ ᱨᱮ ᱦᱩᱭᱱᱟ, ᱦᱟᱱᱛᱮ ᱡᱷᱟᱲᱜᱨᱟᱢ ᱨᱮ ᱦᱩᱭᱱᱟ, ᱱᱟᱛᱮ ᱵᱚᱨᱫᱷᱚᱢᱟᱱ ᱨᱮ, ᱚᱱᱠᱟ ᱫᱚ ᱵᱟᱝ᱾ ᱢᱟᱱᱮ ᱚᱱᱟ ᱡᱮᱱᱚ ᱢᱤᱫᱴᱮᱱ ᱢᱮᱯ ᱞᱮᱠᱟ, ᱢᱟᱱᱮ ᱥᱩᱨ ᱥᱩᱯᱩᱨ ᱡᱮᱱᱚ ᱮᱞᱟᱠᱟ ᱦᱩᱭᱩᱜ ᱢᱟ, ᱡᱮᱱᱚ ᱚᱱᱟ ᱢᱟᱯ ᱡᱳᱯ ᱜᱟᱱᱚᱜ ᱢᱟ᱾ ᱚᱱᱟ ᱢᱤᱫᱴᱮᱱ, ᱢᱟᱱᱮ ᱚᱱᱟ ᱮᱞᱟᱠᱟ ᱨᱮᱱ ᱡᱟᱦᱟᱸᱭ ᱟᱹᱫᱤᱢ ᱠᱚ ᱜᱤᱨᱟᱹᱵᱟᱹᱥᱤ ᱠᱟᱛᱮ ᱢᱮᱱᱟᱜ ᱠᱚᱣᱟ, ᱩᱱᱠᱩ ᱢᱟᱱᱮ ᱠᱟᱹᱣᱰᱤ ᱢᱩᱨᱟᱹᱭ ᱛᱮ ᱟᱨ ᱥᱤᱠᱷᱱᱟᱹᱛ ᱛᱮ, ᱱᱤᱭᱟᱹ ᱵᱟᱱᱟᱨ ᱛᱮ ᱡᱮᱱᱚ ᱞᱤᱪᱟᱹᱲ ᱠᱚ ᱛᱟᱦᱮᱱ ᱢᱟ, ᱚᱱᱟ ᱠᱤᱱᱛᱩ ᱢᱤᱫᱴᱮᱱ ᱠᱨᱟᱭᱴᱮᱨᱤᱭᱟ ᱠᱟᱱᱟ᱾ ᱟᱨ ᱥᱟᱶ ᱥᱟᱶᱛᱮ ᱞᱟᱥᱴ ᱡᱟᱦᱟᱸ ᱠᱨᱟᱭᱴᱮᱨᱤᱭᱟ ᱨᱮᱱᱟᱜ ᱠᱟᱛᱷᱟ ᱠᱚ ᱢᱮᱱᱫᱟ, ᱚᱱᱟ ᱫᱚ ᱦᱩᱭᱩᱜ ᱠᱟᱱᱟ ᱡᱮ ᱡᱟᱦᱟᱸ ᱮᱞᱟᱠᱟ ᱯᱷᱤᱯᱛᱷ ᱥᱤᱰᱩᱞ ᱢᱮᱱᱛᱮ ᱩᱪᱷᱟᱹᱱᱚᱜᱼᱟ, ᱚᱱᱟ ᱮᱞᱟᱠᱟ ᱨᱮᱱᱟᱜ ᱵᱟᱦᱨᱮ ᱨᱮ ᱮᱴᱟᱜ ᱡᱟᱦᱟᱸ ᱮᱞᱟᱠᱟ ᱢᱮᱱᱟᱜᱼᱟ, ᱮᱴᱟᱜ ᱡᱟᱦᱟᱸ ᱪᱷᱟᱹᱛᱤᱠ ᱡᱟᱹᱛᱤ ᱠᱚ ᱢᱮᱱᱟᱜ ᱠᱚᱣᱟ, ᱩᱱᱠᱩ ᱠᱷᱚᱱ ᱱᱩᱠᱩ ᱡᱟᱦᱟᱸ ᱟᱹᱫᱤᱢ ᱠᱚ ᱡᱟᱦᱟᱸ ᱨᱮ ᱢᱮᱱᱟᱜ ᱠᱚᱣᱟ, ᱡᱟᱦᱟᱸ ᱨᱮ ᱯᱷᱤᱯᱛᱷ ᱥᱤᱰᱩᱞ ᱠᱷᱚᱭ ᱫᱟ, ᱚᱱᱟ ᱮᱞᱟᱠᱟ ᱡᱮᱱᱚ ᱢᱟᱱᱮ ᱢᱮᱱ ᱜᱟᱱᱚᱜᱼᱟ ᱡᱮᱱᱚ ᱢᱟᱱᱮ ᱚᱱᱚᱜᱨᱚᱥᱚᱨ ᱥᱮ ᱛᱟᱭᱚᱢᱟᱱ ᱞᱮᱠᱟᱱᱟᱜ ᱡᱮᱱᱚ ᱡᱟᱭᱜᱟ ᱵᱟ ᱴᱚᱴᱷᱟ ᱦᱩᱭᱩᱜ ᱢᱟ᱾ ᱦᱮᱸ, ᱱᱤᱭᱟᱹ ᱠᱚ ᱠᱨᱟᱭᱴᱮᱨᱤᱭᱟ ᱠᱟᱛᱷᱟ ᱢᱮᱱ ᱟᱠᱟᱱᱟ᱾ ᱢᱮᱱᱠᱷᱟᱱ ᱱᱚᱰᱮ ᱵᱟᱨ ᱵᱟᱨ ᱜᱮ ᱢᱤᱫᱴᱮᱡ ᱠᱟᱛᱷᱟ ᱢᱮᱱ ᱦᱩᱭ ᱠᱟᱱᱟ ᱡᱮ ᱨᱟᱥᱴᱨᱚᱯᱚᱛᱤ ᱢᱚᱱᱮ ᱞᱮᱠᱷᱟᱱ, ᱨᱟᱥᱴᱨᱚᱯᱚᱛᱤ ᱢᱚᱱᱮ ᱞᱮᱠᱷᱟᱱ ᱢᱟᱱᱮ ᱱᱚᱣᱟ ᱵᱷᱟᱨᱚᱛ ᱫᱤᱥᱚᱢ ᱨᱮ ᱮᱞᱟᱠᱟ ᱡᱟᱦᱟᱸ ᱨᱮᱜᱮᱭ ᱢᱚᱱᱮᱭᱟ ᱚᱸᱰᱮ ᱜᱮ ᱯᱷᱤᱯᱛᱷ ᱥᱤᱰᱩᱞ ᱮ ᱞᱟᱹᱜᱩ ᱫᱟᱲᱮᱭᱟᱜᱼᱟ᱾ ᱟᱨ ᱚᱱᱟ ᱞᱟᱹᱜᱤᱫ ᱚᱱᱟ ᱯᱚᱱᱚᱛ ᱨᱮᱱ ᱨᱟᱡᱽᱡᱚᱯᱟᱞ ᱥᱚᱸᱜᱮ ᱜᱟᱞᱢᱟᱨᱟᱣ ᱨᱮᱱᱟᱜ ᱞᱟᱹᱠᱛᱤ ᱢᱮᱱᱟᱜᱼᱟ᱾ ᱨᱟᱡᱽᱡᱚᱯᱟᱞ ᱡᱩᱫᱤ ᱟᱡ ᱯᱚᱨᱟᱢᱚᱨᱥᱚ ᱮᱢᱟᱭᱟ, ᱟᱡ ᱡᱩᱫᱤ ᱥᱩᱯᱟᱨᱤᱥ ᱮ ᱠᱚᱨᱟᱣᱟ, ᱛᱟᱦᱚᱞᱮ ᱚᱱᱟ ᱫᱚ ᱨᱟᱥᱴᱨᱚᱯᱚᱛᱤ ᱵᱟᱭ ᱵᱟᱝᱟ᱾ ᱱᱤᱭᱟᱹ ᱫᱚ ᱠᱤᱱᱛᱩ ᱧᱮᱞ ᱦᱩᱭ ᱠᱟᱱᱟ ᱡᱟᱦᱟᱸ 10ᱴᱤ ᱯᱚᱱᱚᱛ ᱨᱮ ᱯᱷᱤᱯᱛᱷ ᱥᱤᱰᱩᱞ ᱢᱮᱱᱟᱜᱼᱟ᱾ ᱟᱨ ᱱᱚᱣᱟ ᱞᱟᱹᱜᱤᱫ ᱥᱚᱝᱵᱤᱫᱷᱟᱱ ᱥᱚᱝᱥᱳᱫᱷᱚᱱ ᱥᱮ ᱟᱹᱨᱩ ᱯᱷᱮᱨᱟᱣ ᱨᱮᱱᱟᱜ ᱞᱟᱹᱠᱛᱤ ᱵᱟᱹᱱᱩᱜᱼᱟ᱾ ᱯᱟᱨᱞᱟᱢᱮᱱᱴ ᱨᱮ ᱱᱚᱣᱟ ᱟᱭᱤᱱ ᱯᱟᱥ ᱨᱮᱱᱟᱜ ᱦᱚᱸ ᱞᱟᱹᱠᱛᱤ ᱵᱟᱹᱱᱩᱜᱼᱟ᱾ ᱮᱠᱷᱮᱱ ᱨᱟᱥᱴᱨᱚᱯᱚᱛᱤ ᱡᱩᱫᱤ ᱜᱚᱵᱷᱚᱨᱱᱢᱮᱱᱴ ᱱᱳᱴᱤᱯᱷᱤᱠᱮᱥᱚᱱ ᱛᱟᱞᱟᱛᱮᱭ ᱞᱟᱹᱭ ᱠᱮᱫᱟ ᱡᱮ ᱯᱚᱪᱷᱤᱢ ᱵᱟᱝᱞᱟ ᱯᱚᱱᱚᱛ ᱨᱮᱱᱟᱜ ᱳᱭ ᱡᱷᱟᱲᱠᱷᱚᱸᱰ, ᱮᱭ ᱡᱷᱟᱲᱜᱨᱟᱢ, ᱮᱭ ᱯᱚᱥᱪᱤᱢ ᱢᱮᱫᱽᱱᱤᱯᱩᱨ, ᱵᱤᱨᱵᱷᱩᱢ, ᱯᱩᱨᱩᱞᱤᱭᱟᱹ, ᱵᱟᱸᱠᱩᱲᱟ, ᱱᱚᱜᱼᱚᱭ ᱡᱮ ᱮᱞᱟᱠᱟ ᱠᱟᱱᱟ, ᱱᱚᱣᱟ ᱫᱚ ᱯᱷᱤᱯᱛᱷ ᱥᱤᱰᱩᱞ ᱢᱮᱱᱛᱮ ᱜᱷᱳᱥᱚᱱᱟ ᱠᱤᱫᱟᱹᱧ, ᱩᱪᱷᱟᱹᱱ ᱠᱤᱫᱟᱹᱧ᱾ ᱱᱤᱝᱠᱟ ᱢᱟᱱᱮ ᱧᱮᱞ ᱛᱮᱫᱚ ᱟᱹᱰᱤ ᱢᱟᱱᱮ ᱥᱤᱢᱯᱤᱞ ᱥᱟ ᱟᱭᱤᱱ ᱫᱚ ᱢᱟᱱᱮ ᱢᱮᱱᱟᱜᱼᱟ᱾ ᱢᱮᱱᱠᱷᱟᱱ ᱠᱟᱛᱷᱟ ᱫᱚ ᱦᱩᱭᱩᱜ ᱠᱟᱱᱟ ᱡᱮ ᱰᱤᱢᱟᱱᱰ ᱞᱮᱠᱷᱟᱱ ᱜᱮᱛᱚ ᱵᱟᱝ ᱦᱩᱭᱩᱜᱼᱟ᱾ ᱱᱚᱣᱟ ᱠᱟᱛᱷᱟ ᱨᱚᱲ ᱦᱩᱭᱩᱜᱼᱟ᱾ ᱚᱠᱚᱭ ᱨᱚᱲᱟ? ᱱᱚᱣᱟ ᱫᱚ ᱡᱮᱦᱮᱛᱩ ᱯᱚᱪᱷᱤᱢ ᱵᱟᱝᱞᱟ ᱨᱮ ᱴᱨᱟᱭᱤᱵᱥ ᱮᱰᱵᱷᱟᱭᱥᱟᱨᱤ ᱠᱟᱣᱩᱱᱥᱤᱞ ᱢᱮᱱᱟᱜ ᱠᱚᱣᱟ, ᱟᱵᱚᱨᱮᱱ 16 ᱜᱚᱴᱮᱱ ᱮᱢᱮᱞᱮ ᱢᱮᱱᱟᱜ ᱠᱚᱣᱟ, ᱟᱵᱚᱨᱮᱱ ᱠᱟᱱ ᱜᱮᱭᱟ ᱠᱚ ᱛᱚ᱾ ᱮᱠᱟᱞ, ᱮᱠᱟᱞ᱾ ᱩᱱᱠᱩ ᱠᱚ ᱨᱚᱲᱟ, ᱩᱱᱠᱩ ᱨᱟᱡᱽᱡᱚᱯᱟᱞ ᱴᱷᱮᱱ ᱠᱚ ᱜᱟᱞᱢᱟᱨᱟᱣᱟ, ᱫᱩᱲᱩᱵ ᱟᱠᱚ, ᱫᱚᱨᱵᱟᱨ ᱟᱠᱚ᱾ ᱩᱱᱠᱩᱣᱟᱜ ᱜᱮᱛᱚ ᱟᱸᱜᱤᱵᱷᱟᱨ ᱠᱟᱱᱟ ᱡᱮ ᱚᱱᱮ ᱡᱮ ᱯᱚᱪᱷᱤᱢ ᱵᱟᱝᱞᱟ ᱨᱮ ᱟᱵᱚᱨᱮᱱ ᱡᱟᱦᱟᱸᱭ ᱴᱨᱟᱭᱤᱵ ᱠᱚ ᱢᱮᱱᱟᱜ ᱠᱚᱣᱟ, ᱡᱟᱦᱟᱸᱭ ᱟᱹᱫᱤᱢ ᱠᱚ ᱢᱮᱱᱟᱜ ᱠᱚᱣᱟ, ᱩᱱᱠᱩᱣᱟᱜ ᱥᱟᱱᱟᱢ ᱞᱮᱠᱟᱱᱟᱜ ᱟᱯᱞᱤᱯᱷᱴᱢᱮᱱᱴ, ᱥᱟᱱᱟᱢ ᱞᱮᱠᱟᱱᱟᱜ ᱰᱮᱵᱷᱞᱚᱯᱢᱮᱱᱴ ᱠᱚᱨᱟᱣ ᱞᱟᱹᱜᱤᱫ ᱫᱮᱱ ᱱᱚᱣᱟ ᱮᱞᱟᱠᱟ, ᱨᱟᱡᱽᱡᱚᱯᱟᱞ ᱜᱚᱢᱠᱮ, ᱢᱟ ᱛᱟᱦᱞᱮ ᱥᱩᱯᱟᱨᱤᱥ ᱢᱮ ᱡᱮ ᱟᱵᱚ ᱢᱚᱦᱟᱢᱚᱦᱤᱢ ᱨᱟᱥᱴᱨᱚᱯᱚᱛᱤ ᱴᱷᱮᱱ ᱡᱮ ᱱᱚᱣᱟ ᱮᱞᱟᱠᱟ ᱯᱷᱤᱯᱛᱷ ᱥᱤᱰᱩᱞ ᱢᱮᱱᱛᱮ ᱩᱪᱷᱟᱹᱱᱚᱜ ᱢᱟ᱾ ᱪᱮᱫᱟᱜ ᱵᱟᱝ ᱦᱩᱭᱩᱜᱼᱟ? ᱵᱟᱝ ᱦᱩᱭ ᱨᱮᱱᱟᱜ ᱫᱚ ᱵᱟᱝ ᱠᱟᱱᱟ, ᱢᱮᱱᱠᱷᱟᱱ ᱟᱹᱰᱤ ᱟᱹᱰᱤ ᱫᱩᱨᱵᱷᱟᱜᱽᱜᱚ ᱨᱮᱱᱟᱜ ᱠᱟᱛᱷᱟ ᱠᱟᱱᱟ, ᱟᱹᱰᱤ ᱫᱩᱠ ᱨᱮᱱᱟᱜ ᱠᱟᱛᱷᱟ ᱠᱟᱱᱟ ᱡᱮ ᱟᱵᱚ ᱴᱨᱟᱭᱤᱵᱥ ᱮᱰᱵᱷᱟᱭᱥᱟᱨᱤ ᱠᱟᱣᱩᱱᱥᱤᱞ ᱡᱟᱦᱟᱸ ᱠᱟᱱᱟ, ᱚᱱᱟ ᱠᱟᱣᱩᱱᱥᱤᱞ ᱨᱮᱱ ᱢᱮᱢᱵᱟᱨ ᱠᱚ ᱢᱤᱫ ᱫᱷᱟᱣ ᱦᱚᱸ ᱵᱟᱝ ᱠᱚ ᱜᱟᱞᱢᱟᱨᱟᱣ ᱮᱫᱟ ᱱᱚᱣᱟ ᱤᱫᱤ ᱠᱟᱛᱮ ᱡᱮ ᱯᱷᱤᱯᱛᱷ ᱥᱤᱰᱩᱞ ᱦᱩᱭ ᱦᱚᱪᱚᱣᱟ, ᱟᱹᱫᱤᱢ ᱠᱚ ᱛᱮᱦᱮᱧ ᱦᱚᱸ ᱵᱟᱹᱲᱤᱡ ᱦᱟᱞᱚᱛ ᱨᱮ ᱢᱮᱱᱟᱜ ᱠᱚᱣᱟ, ᱱᱩᱠᱩᱣᱟᱜ ᱵᱤᱨ ᱵᱩᱨᱩ ᱫᱟᱨᱮ ᱱᱟᱹᱲᱤ ᱚᱛ ᱦᱟᱥᱟ ᱩᱡᱟᱹᱲᱚᱜ ᱠᱟᱱᱟ, ᱫᱮᱱ ᱱᱚᱣᱟ ᱵᱚᱱ ᱠᱚᱨᱟᱣᱟ, ᱵᱟᱝ ᱠᱚ ᱢᱮᱱᱫᱟ᱾ ᱟᱵᱚ ᱵᱷᱩᱞ ᱠᱟᱛᱮ ᱠᱤᱱᱛᱩ ᱱᱚᱣᱟ ᱫᱚ ᱵᱟᱝ ᱦᱩᱭᱩᱜᱼᱟ᱾ ᱛᱟᱦᱞᱮ ᱱᱚᱣᱟ ᱫᱚ ᱡᱚᱛᱷᱟᱛ ᱡᱟᱦᱟᱸ ᱯᱨᱚᱯᱟᱨ ᱳᱭᱮ ᱠᱟᱱᱟ, ᱴᱨᱟᱭᱤᱵᱥ ᱮᱰᱵᱷᱟᱭᱥᱟᱨ ᱠᱟᱣᱩᱱᱥᱤᱞ ᱩᱱᱠᱩ ᱠᱚ ᱨᱟᱠᱟᱵᱟ, ᱨᱟᱡᱽᱡᱚᱯᱟᱞ ᱥᱚᱸᱜᱮ ᱜᱟᱞᱢᱟᱨᱟᱣᱟ, ᱨᱟᱥᱴᱨᱚᱯᱚᱛᱤ ᱪᱟᱞᱟᱜᱼᱟ, ᱪᱮᱫᱟᱜ ᱵᱟᱝ ᱦᱩᱭᱩᱜᱼᱟ? ᱯᱚᱨᱟᱢᱚᱨᱥᱚ ᱢᱤᱫ ᱫᱷᱟᱣ᱾ ᱮᱠᱟᱞ, ᱮᱠᱟᱞ᱾ ᱜᱚᱢᱠᱮ, ᱦᱮᱞᱳ, ᱠᱞᱤᱭᱟᱨ ᱮᱱᱟ ᱵᱤᱥᱥᱚ ᱫᱟ? ᱯᱚᱥᱪᱤᱢ ᱵᱟᱝᱞᱟ ᱯᱚᱱᱚᱛ ᱨᱮ ᱚᱠᱟ ᱚᱠᱟ ᱴᱚᱴᱷᱟᱢ ᱧᱮᱞᱮᱜᱼᱟ ᱥᱮ ᱚᱠᱟ ᱚᱠᱟ ᱡᱮᱞᱟᱢ ᱧᱮᱞᱮᱜᱼᱟ ᱡᱟᱦᱟᱸ ᱫᱚ ᱯᱷᱤᱯᱛᱷ ᱥᱤᱰᱩᱞ ᱦᱩᱭᱩᱜ ᱞᱟᱹᱜᱤᱫ ᱚᱱᱟ ᱠᱨᱟᱭᱴᱮᱨᱤᱭᱟᱭ ᱯᱷᱩᱞᱯᱷᱤᱞᱟ? ᱮᱠᱷᱚᱱ ᱵᱮᱯᱟᱨ ᱦᱩᱭᱩᱜ ᱠᱟᱱᱟ, ᱦᱮᱞᱳ᱾ ᱦᱮᱸ ᱜᱚᱢᱠᱮ᱾ ᱵᱮᱯᱟᱨ ᱦᱩᱭᱩᱜ ᱠᱟᱱᱟ ᱡᱮ ᱱᱚᱣᱟ ᱡᱟᱦᱟᱸ ᱠᱨᱟᱭᱴᱮᱨᱤᱭᱟ ᱨᱮᱱᱟᱜ ᱠᱟᱛᱷᱟᱧ ᱞᱟᱹᱭ ᱠᱮᱫᱟ, ᱡᱟᱦᱟᱸ ᱧᱮᱞ ᱠᱟᱱᱟ, ᱚᱱᱟ ᱫᱚ ᱟᱵᱚ ᱵᱚᱱ ᱢᱮᱱ ᱠᱮᱫᱟ ᱢᱤᱫᱴᱮᱱ ᱡᱮᱱᱚ ᱢᱟᱱᱮ ᱞᱮᱠᱷᱟ ᱵᱩᱴᱟᱹ ᱞᱮᱠᱟᱱᱟᱜ ᱢᱤᱫᱴᱮᱱ ᱴᱚᱴᱷᱟ ᱡᱮᱱᱚ ᱦᱩᱭᱩᱜ ᱢᱟ᱾ ᱛᱚ ᱚᱱᱟ ᱡᱩᱫᱤ ᱵᱚᱱ ᱧᱮᱞᱟ, ᱟᱵᱚ ᱵᱤᱥᱮᱥ ᱠᱟᱛᱮ ᱡᱟᱦᱟᱸ ᱫᱚ ᱱᱚᱛᱮ ᱡᱚᱝᱜᱚᱞ ᱢᱚᱦᱚᱞ ᱵᱚᱱ ᱢᱮᱱ ᱮᱫᱟ, ᱟᱫᱚ ᱮᱠᱮᱵᱟᱨᱮ ᱱᱚᱛᱮ ᱯᱚᱥᱪᱤᱢ ᱢᱮᱫᱽᱱᱤᱯᱩᱨ, ᱱᱚᱛᱮ ᱵᱟᱸᱠᱩᱲᱟ, ᱱᱚᱛᱮ ᱯᱩᱨᱩᱞᱤᱭᱟᱹ, ᱱᱚᱛᱮ ᱵᱤᱨᱵᱷᱩᱢ ᱨᱮᱱᱟᱜ ᱠᱤᱪᱷᱩᱴᱟ ᱚᱝᱥᱚ, ᱱᱮᱜᱼᱮ ᱱᱤᱭᱟᱹ ᱠᱚ ᱡᱟᱦᱟᱸ ᱡᱚᱝᱜᱚᱞ ᱢᱚᱦᱚᱞ ᱵᱚᱱ ᱢᱮᱱᱫᱟ, ᱱᱚᱣᱟ ᱡᱚᱝᱜᱚᱞ ᱢᱚᱦᱚᱞ ᱮᱞᱟᱠᱟ ᱟᱛᱮ ᱠᱤᱱᱛᱩ ᱯᱷᱤᱯᱛᱷ ᱥᱤᱰᱩᱞ ᱞᱟᱹᱜᱩ ᱫᱚ ᱡᱮ ᱵᱟᱝ ᱜᱟᱱᱚᱜᱼᱟ, ᱚᱱᱠᱟ ᱫᱚ ᱵᱟᱝ ᱠᱟᱱᱟ᱾ ᱛᱚᱵᱮ ᱱᱚᱣᱟ ᱥᱚᱦᱚᱡ ᱛᱮᱫᱚ ᱵᱟᱝ ᱦᱩᱭᱩᱜᱼᱟ, ᱠᱟᱨᱚᱱ ᱱᱚᱣᱟ ᱨᱮ ᱟᱹᱰᱤ ᱩᱛᱟᱹᱨ ᱵᱮᱯᱟᱨ ᱢᱮᱱᱟᱜᱼᱟ᱾ ᱯᱷᱤᱯᱛᱷ ᱥᱤᱰᱩᱞ ᱦᱩᱭ ᱢᱟᱱᱮ ᱜᱮ ᱡᱟᱦᱟᱸ ᱥᱴᱮᱴ ᱜᱚᱵᱷᱚᱨᱱᱢᱮᱱᱴ ᱠᱟᱱᱟ, ᱥᱴᱮᱴ ᱜᱚᱵᱷᱚᱨᱱᱢᱮᱱᱴ ᱫᱟᱲᱮ ᱠᱚᱢᱚᱜ ᱠᱟᱱᱟ, ᱜᱨᱟᱢ ᱥᱚᱵᱷᱟ ᱟᱹᱰᱤ ᱠᱷᱚᱢᱚᱛᱟ ᱵᱟᱹᱲᱛᱤᱜ ᱠᱟᱱᱟ᱾ ᱱᱚᱜᱼᱚᱭ ᱡᱮ ᱛᱮᱦᱮᱧ ᱠᱟᱛᱷᱟ ᱠᱟᱛᱷᱟ ᱢᱮᱱ ᱦᱩᱭᱩᱜ ᱠᱟᱱᱟ ᱡᱮ ᱱᱚᱜᱼᱚᱭ ᱟᱡᱚᱫᱤᱭᱟᱹ ᱨᱮ ᱡᱮ ᱯᱟᱣᱟᱨ ᱯᱨᱚᱡᱮᱠᱴ ᱨᱮᱱᱟᱜ ᱠᱟᱛᱷᱟ ᱨᱟᱠᱟᱵ ᱠᱟᱱᱟ, ᱫᱮᱣᱪᱟ ᱯᱟᱪᱟᱨ ᱨᱮ ᱠᱚᱭᱞᱟ ᱠᱷᱚᱱᱤ ᱨᱟᱠᱟᱵ ᱠᱟᱛᱷᱟ ᱠᱟᱱᱟ, ᱛᱚ ᱱᱚᱣᱟ ᱡᱩᱫᱤ ᱯᱷᱤᱯᱛᱷ ᱥᱤᱰᱩᱞ ᱮᱞᱟᱠᱟ ᱦᱩᱭ ᱠᱚᱜᱼᱟ, ᱛᱟᱦᱞᱮ ᱚᱸᱰᱮ ᱫᱚ ᱛᱤᱦᱤᱧ ᱡᱟᱦᱟᱸ ᱪᱟᱹᱞᱩᱜ ᱠᱟᱱᱟ ᱟᱨᱠᱤ, ᱵᱟᱲᱟᱭ ᱜᱮᱭᱟᱵᱚᱱ ᱥᱟᱱᱟᱢ ᱦᱚᱲ, ᱚᱱᱟ ᱠᱚᱫᱚ ᱛᱤᱥᱠᱟᱞ ᱜᱮ ᱱᱚᱣᱟ ᱡᱚᱝᱜᱚᱞ ᱢᱚᱦᱚᱞ ᱮᱞᱟᱠᱟ ᱨᱮᱫᱚ ᱵᱟᱝ ᱦᱩᱭ ᱠᱚᱜᱼᱟ, ᱡᱩᱫᱤ ᱱᱚᱣᱟ ᱡᱚᱝᱜᱚᱞ ᱢᱚᱦᱚᱞ ᱮᱞᱟᱠᱟ ᱯᱷᱤᱯᱛᱷ ᱥᱤᱰᱩᱞ ᱢᱮᱱᱛᱮ ᱞᱮᱠᱷᱟ ᱠᱚᱜ ᱛᱟᱵᱚᱱ ᱠᱷᱟᱱ᱾ ᱛᱚ ᱱᱤᱭᱟᱹ ᱠᱚ ᱮᱞᱟᱠᱟ ᱛᱮ ᱟᱵᱚᱣᱟᱜ ᱰᱤᱢᱟᱱᱰ ᱨᱟᱠᱟᱵ ᱮᱠᱟᱞ ᱜᱮ ᱞᱟᱹᱠᱛᱤ ᱠᱟᱱᱟ᱾ ᱮᱠᱟᱞ᱾ ᱜᱚᱢᱠᱮ, ᱱᱚᱜᱼᱚᱭ ᱧᱮᱞᱚᱜ ᱠᱟᱱᱟ, ᱟᱢᱮᱢ ᱞᱟᱹᱭ ᱠᱮᱫ ᱜᱮᱭᱟ, ᱴᱤᱮᱥᱥᱤ ᱢᱮᱱᱟᱜ ᱠᱚᱣᱟ, 16 ᱜᱚᱴᱟᱝ ᱮᱢᱮᱞᱮ ᱦᱚᱸ ᱢᱮᱱᱟᱜ ᱠᱚᱣᱟ, ᱩᱱᱠᱩ ᱢᱟ ᱦᱟᱸᱜ ᱨᱩᱞᱤᱝ ᱯᱟᱨᱴᱤ ᱨᱮᱱ ᱠᱟᱱᱟ ᱠᱚ, ᱱᱤᱛ ᱴᱤᱮᱢᱥᱤ ᱯᱟᱨᱴᱤ ᱨᱮᱱ ᱠᱟᱱᱟ ᱠᱚ ᱢᱮᱠᱥᱤᱢᱟᱢ ᱜᱮ᱾ ᱩᱱᱠᱩ ᱠᱟᱛᱷᱟ ᱵᱟᱝᱠᱚ ᱨᱟᱠᱟᱵ ᱮᱫᱟ᱾ ᱩᱱᱠᱩ ᱵᱮᱜᱚᱨ ᱠᱤ ᱟᱵᱚ ᱱᱚᱣᱟ ᱰᱤᱢᱟᱱᱰ ᱨᱟᱡᱽᱡᱚᱯᱟᱞ ᱴᱷᱮᱱ ᱥᱮ ᱨᱟᱥᱴᱨᱚᱯᱚᱛᱤ ᱴᱷᱮᱱ ᱵᱚᱱ ᱫᱚᱨᱵᱟᱨ ᱫᱟᱲᱮᱭᱟᱜᱼᱟ ᱡᱮ ᱯᱚᱥᱪᱤᱢ ᱵᱟᱝᱞᱟ ᱯᱚᱱᱚᱛ ᱨᱮ ᱯᱷᱤᱯᱛᱷ ᱥᱤᱰᱩᱞ ᱞᱟᱹᱜᱩ ᱦᱚᱪᱚ, ᱯᱟᱵᱽᱞᱤᱠ ᱠᱚ, ᱜᱚᱱᱚᱴᱷᱚᱱ ᱠᱚ? ᱵᱮᱯᱟᱨ ᱦᱩᱭᱩᱜ ᱠᱟᱱᱟ, ᱡᱤᱱᱤᱥ ᱛᱮᱫ ᱫᱚ ᱡᱟᱦᱟᱸ ᱛᱤᱱᱟᱹᱜ ᱥᱚᱦᱚᱡ ᱵᱚᱱ ᱢᱚᱱᱮᱭᱮᱫᱟ, ᱚᱱᱠᱟ ᱫᱚ ᱵᱟᱝ ᱠᱟᱱᱟ᱾ ᱵᱟᱝ ᱠᱟᱱᱟ ᱢᱟᱱᱮ ᱪᱮᱫ ᱞᱮᱠᱟ? ᱢᱮᱱᱫᱟᱹᱧ, ᱱᱚᱣᱟ ᱫᱚ ᱢᱟᱱᱮ, ᱱᱚᱣᱟ ᱫᱚ ᱥᱤᱥᱴᱮᱢᱮᱴᱤᱠ ᱣᱮ ᱨᱮ ᱪᱟᱞᱟᱣ ᱦᱩᱭᱩᱜᱼᱟ ᱥᱮ᱾ ᱡᱚᱱᱚᱜᱚᱱ ᱰᱤᱢᱟᱱᱰ ᱞᱮᱠᱷᱟᱱ ᱜᱮ ᱥᱚᱨᱠᱟᱨᱮ ᱢᱟᱱᱟᱣ ᱵᱟᱛᱟᱣ, ᱚᱱᱠᱟ ᱠᱟᱛᱷᱟ ᱫᱚ ᱵᱟᱝ ᱠᱟᱱᱟ᱾ ᱟᱨᱮ, ᱱᱚᱰᱮ ᱢᱟᱱᱮ ᱴᱤᱮᱥᱥᱤ ᱢᱮᱱᱟᱜᱼᱟ, ᱴᱤᱮᱥᱥᱤ ᱢᱤᱫ ᱫᱷᱟᱣ ᱵᱟᱝ ᱠᱚ ᱢᱮᱱᱫᱟ ᱡᱮ ᱯᱷᱤᱯᱛᱷ ᱥᱤᱰᱩᱞ ᱞᱟᱹᱠᱛᱤ ᱠᱟᱱᱟ, ᱟᱨ ᱡᱚᱱᱚᱜᱚᱱ ᱯᱮ ᱢᱮᱱᱫᱟ, ᱱᱚᱜᱼᱚᱭ ᱛᱚ ᱱᱩᱱᱟᱹᱜ ᱴᱟᱠᱟ ᱞᱮ ᱮᱢᱟ ᱯᱮ ᱠᱟᱱᱟ᱾ ᱱᱚᱣᱟ ᱛᱚ ᱴᱤᱮᱥᱥᱤ ᱫᱟᱨᱟᱭ ᱛᱮ ᱠᱟᱹᱢᱤ ᱦᱩᱭᱩᱜ ᱠᱟᱱᱟ, ᱯᱞᱮᱱ ᱯᱨᱚᱡᱮᱠᱴ ᱥᱟᱵᱚᱜ ᱠᱟᱱᱟ᱾ ᱮᱠᱟᱞ᱾ ᱛᱟᱦᱞᱮ ᱟᱯᱮ ᱯᱮ ᱰᱤᱢᱟᱱᱰ ᱮᱫᱟ ᱪᱤᱠᱟᱛᱮ? ᱩᱠᱩᱨ ᱢᱤᱫᱴᱮᱱ ᱫᱚ, ᱢᱟᱱᱮ, ᱴᱮᱜ ᱨᱮᱱ ᱢᱮᱢᱵᱟᱨ ᱫᱚ ᱵᱟᱝ ᱠᱚ ᱰᱤᱢᱟᱱᱰ ᱮᱫᱟ᱾ ᱟᱨ ᱱᱚᱣᱟ ᱦᱩᱭ ᱫᱚ ᱮᱠᱟᱞ ᱤᱭᱟᱹ ᱦᱩᱭ ᱫᱟᱲᱮᱭᱟᱜᱼᱟ᱾ ᱟᱨ ᱢᱤᱫᱴᱮᱱ ᱠᱟᱛᱷᱟᱧ ᱞᱟᱹᱭ ᱞᱮᱜᱮ, ᱚᱱᱮ ᱡᱮ ᱡᱟᱭᱜᱟ ᱨᱮᱱᱟᱜ ᱠᱟᱛᱷᱟ ᱵᱚᱱ ᱞᱟᱹᱭ ᱮᱫᱟ, ᱵᱟᱲᱟᱭ ᱜᱮᱭᱟᱵᱚᱱ ᱱᱚᱰᱮ Integrated Tribal Development Project Area ᱢᱤᱫᱴᱮᱱ ᱢᱮᱱᱟᱜᱼᱟ, ᱡᱟᱦᱟᱸ ᱫᱚ, ᱢᱟᱱᱮ, ᱢᱮᱱ ᱜᱟᱱᱚᱜᱼᱟ, 14ᱴᱤ ᱰᱤᱥᱴᱨᱤᱠᱴ ᱨᱮ ᱢᱮᱱᱟᱜᱼᱟ ᱯᱚᱪᱷᱤᱢ ᱵᱟᱝᱞᱟ ᱨᱮ᱾ ᱛᱟᱨ ᱢᱚᱫᱽᱫᱷᱮ ᱮᱠᱮᱵᱟᱨᱮ ᱱᱚᱰᱮ ᱡᱩᱫᱤ ᱱᱚᱨᱛᱷ ᱵᱮᱝᱜᱚᱞ ᱮᱢ ᱥᱟᱵᱟ, ᱫᱟᱨᱡᱤᱞᱤᱝ, ᱡᱚᱞᱯᱟᱭᱜᱩᱲᱤ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ, ᱱᱚᱛᱮ ᱡᱩᱫᱤᱢ ᱥᱟᱵᱟ, ᱯᱚᱥᱪᱤᱢ ᱢᱮᱫᱽᱱᱤᱯᱩᱨ, ᱯᱩᱨᱩᱞᱤᱭᱟ, ᱵᱟᱸᱠᱩᱲᱟ, ᱵᱚᱨᱫᱷᱚᱢᱟᱱ, ᱡᱷᱟᱲᱜᱨᱟᱢ, ᱵᱤᱨᱵᱷᱩᱢ, ᱱᱤᱭᱟᱹ ᱠᱚ ᱡᱚᱛᱚ ᱢᱮᱱᱟᱜᱼᱟ ᱛᱚ Integrated Tribal Development Project Area ᱨᱮ᱾ ᱚᱸᱰᱮ ᱫᱚ ᱦᱩᱭ ᱫᱟᱲᱮᱭᱟᱜ ᱜᱮᱭᱟ᱾ ᱚᱱᱟ ᱮᱞᱟᱠᱟ ᱡᱟᱦᱟᱸ ᱠᱟᱛᱷᱟ ᱢᱮᱱ ᱠᱮᱫᱟ, ᱚᱱᱟ ᱫᱚ ᱦᱩᱭ ᱫᱟᱲᱮᱭᱟᱜ ᱜᱮᱭᱟ᱾ ᱟᱨ ᱢᱤᱫᱴᱮᱡ ᱠᱟᱛᱷᱟ, ᱡᱚᱱᱚᱜᱚᱱ ᱚᱠᱟᱴᱟᱜ ᱠᱚ ᱫᱟᱲᱮᱭᱟᱜᱼᱟ, ᱵᱟᱹᱧ ᱵᱟᱲᱟᱭᱟ ᱱᱚᱣᱟ ᱫᱚ, ᱢᱟᱱᱮ, ᱤᱧ ᱨᱟᱥᱴᱨᱚ ᱵᱤᱜᱽᱜᱟᱱ ᱤᱫᱤ ᱠᱟᱛᱮᱧ ᱪᱚᱨᱪᱟᱭᱮᱫᱟ, ᱱᱚᱣᱟ ᱢᱮᱱ ᱛᱤᱱᱟᱹᱜ ᱜᱟᱱ ᱡᱩᱠᱛᱤᱭᱩᱠᱛᱚ ᱛᱤᱧᱟ᱾ ᱛᱚᱵᱮ ᱤᱧ ᱢᱮᱱᱟᱹᱧ, ᱡᱟᱦᱟᱸ ᱟᱢ ᱡᱟᱦᱟᱸᱢ ᱠᱩᱠᱞᱤ ᱫᱚᱦᱚ ᱠᱮᱫᱟ, ᱡᱚᱱᱚᱜᱚᱱ ᱰᱤᱢᱟᱱᱰ, ᱟᱪᱪᱷᱟ, ᱵᱟᱲᱟᱭ ᱜᱮᱭᱟᱢ ᱱᱚᱰᱮ ᱜᱳᱨᱠᱷᱟᱞᱮᱱᱰ ᱴᱮᱨᱤᱴᱳᱨᱤᱭᱟᱞ ᱮᱰᱢᱤᱱᱤᱥᱴᱨᱮᱥᱚᱱ ᱢᱮᱱᱟᱜᱼᱟ? ᱮᱠᱟᱞ, ᱮᱠᱟᱞ᱾ ᱜᱚᱝᱠᱮ, ᱦᱮᱞᱳ, ᱦᱮᱸ, ᱡᱳᱜᱮᱥ ᱵᱟᱹᱵᱩ᱾ ᱦᱮᱸ, ᱵᱟᱲᱟᱭ, ᱵᱟᱲᱟᱭ, ᱵᱟᱲᱟᱭ᱾ ᱟᱪᱪᱷᱟ, ᱩᱱᱠᱩ ᱠᱤᱱᱛᱩ ᱡᱟᱦᱟᱸ ᱫᱚ, ᱦᱮᱸ, GTA, ᱡᱟᱦᱟᱸᱭ ᱫᱚ ᱦᱩᱭᱩᱜ ᱠᱟᱱᱟ ᱥᱮᱢᱤ ᱚᱴᱳᱱᱚᱢᱟᱥ ᱠᱟᱣᱩᱱᱥᱤᱞ ᱠᱚ ᱛᱮᱭᱟᱨ ᱠᱟᱫᱟ, ᱮᱠᱵᱟᱨᱮ ᱥᱤᱠᱥ ᱥᱤᱰᱩᱞ ᱞᱮᱠᱟ᱾ ᱮᱠᱟᱞ᱾ ᱵᱩᱡᱽ ᱢᱮ᱾ ᱮᱠᱟᱞ, ᱮᱠᱟᱞ᱾ ᱥᱤᱠᱥ ᱥᱤᱰᱩᱞ ᱨᱮ ᱡᱟᱦᱟᱸ ᱞᱮᱠᱟ, ᱢᱟᱱᱮ, ᱯᱟᱣᱟᱨ ᱢᱮᱱᱟᱜᱼᱟ, ᱚᱱᱠᱟ ᱯᱟᱣᱟᱨ ᱠᱚ ᱧᱟᱢ ᱠᱮᱫᱟ, ᱜᱳᱨᱠᱷᱟᱞᱮᱱᱰ ᱴᱮᱨᱤᱴᱳᱨᱤᱭᱟᱞ ᱮᱰᱢᱤᱱᱤᱥᱴᱨᱮᱥᱚᱱ ᱠᱚ ᱧᱟᱢ ᱠᱮᱫᱟ ᱠᱚ, GTA ᱠᱚ ᱧᱟᱢ ᱠᱮᱫᱟ᱾ ᱮᱵᱚᱝ ᱩᱱᱠᱩ ᱪᱤᱠᱟᱹ ᱛᱮᱠᱚ ᱧᱟᱢ ᱠᱮᱫᱟ? ᱩᱱᱠᱩ ᱨᱮᱱ ᱠᱤᱱᱛᱩ MLA, MP, ᱚᱱᱟ ᱠᱟᱹᱴᱤᱡ ᱯᱟᱨᱟᱝ ᱡᱟᱭᱜᱟ, ᱢᱟᱱᱮ, ᱵᱮᱥᱤ ᱫᱚ ᱵᱟᱝ ᱠᱟᱱᱟ, ᱫᱟᱨᱡᱤᱞᱤᱝ ᱟᱨ ᱦᱩᱭᱩᱜ ᱠᱟᱱᱟ ᱠᱟᱨᱥᱤᱭᱟᱝ ᱟᱨ ᱢᱤᱨᱤᱠ ᱨᱮᱱᱟᱜ ᱥᱟᱵ ᱰᱤᱵᱷᱤᱥᱚᱱ ᱠᱟᱱᱟ, ᱟᱨ ᱠᱤᱪᱷᱩᱴᱟ ᱢᱮᱱᱟᱜᱼᱟ ᱥᱤᱞᱤᱜᱩᱲᱤ ᱥᱟᱵ ᱰᱤᱵᱷᱤᱥᱚᱱ ᱟᱨ ᱠᱟᱞᱤᱢᱯᱚᱝ ᱡᱮᱞᱟ᱾ ᱦᱮᱸ, ᱱᱤᱭᱟᱹ ᱠᱚ ᱟᱛᱮᱫ ᱜᱮ ᱩᱱᱠᱩ ᱫᱚ GTA ᱠᱚ ᱛᱮᱭᱟᱨ ᱠᱮᱫᱟ᱾ ᱪᱤᱠᱟᱹ ᱛᱮᱠᱚ ᱫᱟᱲᱮᱭᱟᱫᱟ? ᱩᱱᱠᱩ ᱠᱤᱱᱛᱩ ᱩᱱᱠᱩ ᱨᱮᱱ MLA, ᱩᱱᱠᱩ ᱨᱮᱱ MP, ᱥᱟᱱᱟᱢ ᱦᱚᱲ ᱚᱠᱟ ᱯᱚᱞᱤᱴᱤᱠᱟᱞ, ᱢᱟᱱᱮ, ᱯᱚᱞᱤᱴᱤᱠᱟᱞ ᱯᱟᱨᱴᱤ ᱨᱮᱱ ᱠᱟᱱᱟ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱟᱵᱚᱣᱟᱜ ᱪᱟᱹᱭ, ᱤᱱᱟᱹ ᱢᱚᱱᱮᱨᱮ ᱩᱱᱠᱩᱣᱟᱜ ᱡᱚᱠᱷᱚᱱ ᱥᱤᱛᱤᱧ ᱮᱱᱟ, ᱡᱚᱠᱷᱚᱱ ᱠᱚ ᱡᱩᱢᱤᱫ ᱮᱱᱟ, ᱟᱱᱫᱳᱲ ᱠᱚ ᱮᱦᱚᱵ ᱠᱮᱫᱟ, ᱦᱟᱱᱟ 1980 ᱥᱟᱞ, ᱥᱩᱵᱷᱟᱥ ᱜᱷᱤᱥᱤᱝ, ᱫᱤᱥᱟᱹᱭᱟᱢ, ᱵᱤᱢᱚᱞ ᱜᱩᱨᱩᱝ, ᱮᱢᱚᱱ ᱠᱚ ᱟᱱᱫᱳᱲ ᱠᱮᱫᱟ ᱡᱮ ᱚᱸᱰᱮ ᱛᱮᱦᱮᱧ GTA ᱛᱮᱭᱟᱨ ᱛᱮ, ᱛᱷᱟᱯᱚᱱ ᱛᱮ ᱵᱟᱫᱽᱫᱷᱚᱭᱮᱱᱟ ᱠᱚ, ᱥᱮᱱᱴᱨᱟᱞ ᱜᱚᱵᱷᱚᱨᱱᱢᱮᱱᱴ, ᱥᱴᱮᱴ ᱜᱚᱵᱷᱚᱨᱱᱢᱮᱱᱴ ᱵᱟᱫᱽᱫᱷᱚᱭᱮᱱᱟ᱾ ᱛᱮᱦᱮᱧ ᱩᱱᱠᱩ ᱟᱞᱟᱫᱟ ᱠᱟᱛᱮ ᱚᱴᱳᱱᱚᱢᱟᱥ ᱠᱟᱣᱩᱱᱥᱤᱞ ᱞᱮᱠᱟ ᱛᱮᱭᱟᱨᱮᱱ ᱛᱟᱠᱚᱣᱟ, ᱰᱮᱵᱷᱞᱚᱯᱢᱮᱱᱴ ᱟᱯᱱᱟᱨ ᱞᱟᱹᱜᱤᱫ ᱠᱚ ᱠᱚᱨᱟᱣ ᱫᱟᱠᱚ᱾ ᱟᱵᱚᱨᱮᱱ ᱡᱩᱫᱤ MLA, MP, ᱪᱟᱦᱮ BJP, ᱪᱟᱦᱮ TMC, ᱪᱟᱦᱮ ᱡᱟᱦᱟᱸ ᱨᱮᱱ ᱠᱟᱱᱮ, ᱟᱵᱚᱨᱮᱱ ᱦᱚᱲ, ᱩᱱᱤ ᱫᱚ ᱪᱟᱦᱮ TMC ᱥᱚᱢᱚᱨᱛᱷᱚᱠ ᱦᱩᱭ ᱦᱚᱪᱚ, BJP ᱥᱚᱢᱚᱨᱛᱷᱚᱠ ᱦᱩᱭ ᱦᱚᱪᱚ, ᱪᱟᱦᱮ ᱡᱟᱦᱟᱸ ᱥᱚᱝᱜᱚᱴᱷᱚᱱ ᱦᱩᱭ ᱦᱚᱪᱚ, ᱱᱩᱠᱩ ᱥᱟᱱᱟᱢ ᱟᱵᱚ ᱡᱩᱫᱤ ᱟᱹᱫᱤᱢ ᱠᱚ ᱡᱩᱢᱤᱫ ᱠᱟᱛᱮ ᱟᱵᱚ ᱡᱩᱫᱤ ᱚᱱᱠᱟ ᱡᱟᱦᱟᱸ ᱜᱳᱨᱠᱷᱟᱞᱮᱱᱰ ᱢᱩভᱢᱮᱱᱴ ᱦᱩᱭ ᱞᱮᱱᱟ, ᱚᱱᱠᱟ ᱡᱩᱫᱤ ᱢᱩভᱢᱮᱱᱴ ᱵᱚᱱ ᱛᱮᱭᱟᱨ ᱫᱟᱲᱮᱭᱟᱜᱼᱟ, ᱛᱟᱦᱞᱮ ᱮᱠᱟᱞ ᱦᱩᱭᱩᱜᱼᱟ, ᱤᱧᱟᱹᱜ ᱯᱟᱹᱛᱭᱟᱹᱣ ᱢᱮᱱᱟᱜᱼᱟ᱾ ᱰᱮᱢᱳᱠᱨᱮᱴᱤᱠ ᱠᱟᱱᱴᱨᱤ ᱠᱟᱱᱟ, ᱡᱚᱱᱚᱜᱚᱱᱟᱜ ᱰᱤᱢᱟᱱᱰ ᱦᱩᱭ ᱫᱟᱲᱮᱭᱟᱜᱼᱟ᱾ ᱢᱮᱱᱠᱷᱟᱱ ᱱᱚᱜᱼᱚᱭ ᱥᱩᱫᱷᱩ ᱢᱟᱛᱨᱚ ᱰᱮᱯᱩᱴᱮᱥᱚᱱ ᱥᱮ ᱱᱚᱰᱮ ᱦᱟᱸᱰᱮ ᱪᱤᱴᱷᱤ ᱮᱢ ᱠᱟᱛᱮ ᱫᱚ ᱵᱟᱝ ᱦᱩᱭᱩᱜᱼᱟ᱾ ᱦᱳᱭ, ᱟᱢ ᱫᱚ ᱩᱱᱠᱩ ᱴᱮᱠ ᱨᱮᱱ ᱢᱮᱢᱵᱟᱨ ᱠᱚ ᱵᱟᱫᱽᱫᱷᱚ ᱠᱚᱢ ᱱᱚᱣᱟ ᱤᱫᱤ ᱠᱟᱛᱮ ᱨᱚᱲ ᱛᱮ, ᱟᱨ ᱵᱟᱝᱠᱷᱟᱱ ᱦᱚᱨ ᱨᱮ ᱟᱬᱜᱚᱱ ᱢᱮ, ᱡᱟᱦᱟᱸ ᱞᱮᱠᱟ ᱠᱚ ᱟᱬᱜᱚ ᱞᱮᱱᱟ ᱱᱩᱠᱩ ᱜᱳᱨᱠᱷᱟ ᱯᱟᱨᱵᱚᱛᱛᱚ ᱯᱚᱨᱤᱥᱚᱫ ᱵᱮᱱᱟᱣ ᱞᱟᱹᱜᱤᱫ ᱡᱟᱦᱟᱸ ᱡᱤᱴᱤᱭᱩ ᱠᱚ ᱧᱟᱢ ᱠᱮᱫᱟ, ᱚᱱᱠᱟ ᱜᱟᱱᱚᱜ ᱜᱮᱭᱟ᱾ ᱮᱠᱟᱞ, ᱮᱠᱟᱞ, ᱮᱠᱟᱞ᱾ ᱵᱟᱹᱧ ᱵᱟᱲᱟᱭᱟ ᱱᱚᱣᱟ ᱫᱚ ᱛᱤᱱᱟᱹᱜ ᱜᱟᱱ ᱠᱟᱛᱷᱟ ᱡᱩᱠᱛᱤ ᱡᱩᱠᱛᱚ ᱢᱮᱱ ᱦᱩᱭᱱᱟ ᱢᱤᱫᱴᱮᱱ ᱯᱨᱚᱯᱷᱮᱥᱚᱨ ᱦᱩᱭ ᱠᱟᱛᱮ, ᱠᱤᱱᱛᱩ ᱱᱚᱣᱟ ᱫᱚ ᱩᱯᱟᱹᱭ ᱵᱟᱹᱱᱩᱜ ᱛᱟᱭᱟ ᱱᱚᱣᱟ ᱢᱮᱱ ᱪᱷᱟᱲᱟ᱾ ᱮᱠᱟᱞ, ᱮᱠᱟᱞ, ᱮᱠᱟᱞ᱾ ᱜᱚᱝᱠᱮ, ᱧᱮᱞ ᱟᱠᱟᱱᱟ ᱯᱚᱥᱪᱤᱢ ᱵᱟᱝᱞᱟ ᱯᱚᱱᱚᱛ ᱥᱩᱨ ᱥᱩᱯᱩᱨ ᱨᱮᱱᱟᱜ ᱡᱟᱦᱟᱸ ᱯᱚᱱᱚᱛ ᱠᱚ, ᱚᱱᱟ ᱫᱚ ᱡᱷᱟᱲᱠᱷᱚᱸᱰ ᱦᱩᱭ ᱫᱟᱲᱮᱭᱟᱜᱼᱟ, ᱚᱱᱟ ᱫᱚ ᱩᱲᱤᱥᱥᱟ, ᱚᱱᱟ ᱫᱚ ᱪᱷᱚᱛᱨᱤᱥᱜᱚᱲ ᱦᱩᱭ ᱫᱟᱲᱮᱭᱟᱜᱼᱟ, ᱚᱱᱟ ᱫᱚ ᱢᱚᱫᱽᱫᱷᱚ ᱯᱨᱚᱫᱮᱥ ᱦᱩᱭ ᱫᱟᱲᱮᱭᱟᱜᱼᱟ, ᱚᱸᱰᱮ ᱠᱤᱱᱛᱩ ᱯᱷᱤᱯᱛᱷ ᱥᱤᱰᱩᱞ ᱞᱟᱹᱜᱩ ᱢᱮᱱᱟᱜᱼᱟ᱾ ᱮᱱᱛᱮ ᱨᱮᱦᱚᱸ ᱟᱹᱫᱤᱵᱟᱹᱥᱤ ᱠᱚᱠᱚ ᱱᱟᱦᱟᱪᱟᱨ ᱦᱚᱪᱚᱜ ᱠᱟᱱᱟ, ᱡᱚᱢᱤ ᱡᱚᱢᱟ ᱠᱚᱠᱚ ᱨᱮᱡ ᱦᱚᱪᱚᱜ ᱠᱟᱱᱟ᱾ ᱟᱫᱚ ᱯᱷᱤᱯᱛᱷ ᱥᱤᱰᱩᱞ ᱚᱸᱰᱮ ᱴᱷᱤᱠ ᱴᱷᱟᱠ ᱵᱟᱝ ᱠᱟᱨᱡᱚᱠᱚᱨ ᱦᱩᱭ ᱠᱟᱱᱟ᱾ ᱯᱚᱥᱪᱤᱢ ᱵᱟᱝᱞᱟ ᱨᱮ ᱟᱸᱫᱳᱲ ᱠᱟᱛᱮ ᱦᱚᱸ ᱡᱩᱫᱤ ᱯᱷᱤᱯᱛᱷ ᱥᱤᱰᱩᱞ ᱵᱚᱱ ᱞᱟᱹᱜᱩ ᱦᱚᱪᱚᱭᱟ, ᱱᱚᱰᱮ ᱴᱷᱤᱠ ᱴᱷᱟᱠ ᱠᱟᱨᱡᱚᱠᱚᱨ ᱦᱩᱭᱩᱜᱼᱟ ᱛᱚ? ᱥᱮ ᱥᱚᱨᱠᱟᱨ ᱜᱮ ᱚᱱᱟ ᱠᱚ ᱠᱩᱠᱷᱤᱜᱚᱛᱚ ᱠᱟᱛᱮ ᱫᱚᱦᱚ ᱠᱟᱜᱼᱟᱭ? ᱮᱠᱪᱩᱭᱮᱞᱤ, ᱧᱮᱞ ᱢᱮ, ᱡᱟᱦᱟᱸ ᱫᱚ ᱡᱷᱟᱲᱠᱷᱚᱸᱰ ᱨᱮᱱᱟᱜ ᱠᱟᱛᱷᱟ ᱵᱚᱱ ᱧᱮᱞ ᱮᱫᱟ, ᱡᱟᱦᱟᱸ ᱫᱚ ᱜᱳᱰᱰᱟ, ᱯᱟᱠᱩᱲ, ᱰᱩᱢᱠᱟ, ᱱᱚᱣᱟ ᱮᱞᱟᱠᱟ ᱠᱚᱨᱮ ᱡᱟᱭᱜᱟ ᱟᱹᱰᱤ ᱠᱚ ᱦᱟᱛᱟᱣ ᱮᱫᱟ, ᱠᱟᱨᱠᱷᱟᱱᱟ ᱠᱚ ᱵᱮᱱᱟᱣ ᱮᱫᱟ, ᱢᱤᱞᱤᱴᱟᱨᱤ ᱠᱮᱢᱯ ᱠᱚ ᱵᱮᱱᱟᱣ ᱮᱫᱟ, ᱧᱮᱞ ᱦᱩᱭ ᱠᱟᱱᱟ᱾ ᱩᱲᱤᱥᱥᱟ ᱨᱮᱱᱟᱜ ᱠᱟᱛᱷᱟ ᱵᱚᱱ ᱪᱮᱫ ᱵᱚᱱ ᱢᱮᱱᱟ, ᱟᱹᱰᱤ ᱫᱩᱠ ᱨᱮᱱᱟᱜ ᱠᱟᱛᱷᱟ ᱠᱟᱱᱟ, ᱞᱟᱡᱟᱯᱟᱲᱟ ᱨᱮᱱᱟᱜ ᱠᱟᱛᱷᱟ ᱠᱟᱱᱟ᱾ ᱜᱩᱨᱩ ᱜᱚᱢᱠᱮᱭᱟᱜ ᱡᱟᱱᱟᱢ, ᱢᱟᱱᱮ ᱡᱟᱱᱟᱢ ᱵᱷᱤᱴᱟᱹ ᱡᱟᱦᱟᱸ ᱠᱟᱱ ᱛᱟᱭᱟ, ᱡᱟᱱᱟᱢ ᱴᱷᱟᱶ ᱡᱟᱦᱟᱸ ᱰᱟᱦᱟᱨᱰᱤ, ᱚᱸᱰᱮ ᱰᱟᱱᱵᱚᱥ, ᱚᱱᱟ ᱦᱚᱸ ᱠᱤᱱᱛᱩ ᱧᱮᱞ ᱠᱮᱫᱟ ᱵᱚᱱ ᱠᱷᱩᱵ ᱨᱤᱥᱮᱱᱴ ᱜᱮ, ᱢᱤᱰᱤᱭᱟ ᱠᱚᱨᱮ, ᱴᱤᱵᱷᱤ ᱠᱚᱨᱮ ᱵᱚᱱ ᱧᱮᱞ ᱮᱫᱟ, ᱚᱸᱰᱮ ᱦᱚᱸ ᱢᱤᱫᱴᱮᱱ ᱢᱟᱱᱮ ᱮᱨᱳᱯᱞᱮᱱ ᱚᱸᱰᱮ ᱞᱮᱱᱰᱤᱝ ᱨᱮᱱᱟᱜ ᱢᱤᱫᱴᱮᱱ ᱨᱟᱱᱣᱮ ᱞᱮᱠᱟ ᱠᱚ ᱵᱮᱱᱟᱣᱟ᱾ ᱚᱱᱟ ᱦᱚᱛᱮᱡ ᱛᱮ ᱰᱟᱱᱵᱚᱥ ᱨᱮᱱᱟᱜ ᱢᱤᱫᱴᱮᱱ ᱜᱩᱨᱩ ᱜᱚᱢᱠᱮᱭᱟᱜ ᱢᱤᱫᱴᱮᱱ ᱡᱟᱱᱟᱢ ᱵᱷᱤᱴᱟᱹ ᱡᱟᱦᱟᱸ ᱢᱮᱱᱟᱜᱼᱟ, ᱚᱱᱟ ᱨᱮᱱᱟᱜ ᱮᱞᱟᱠᱟ ᱠᱚᱨᱮ ᱠᱚ ᱚᱲᱟᱜ ᱫᱩᱣᱟᱹᱨ ᱠᱚ ᱨᱟᱹᱯᱩᱫ ᱮᱫᱟ, ᱪᱷᱤᱝ ᱪᱷᱟᱹᱛᱩᱨ ᱮᱫᱟ ᱠᱚ, ᱧᱮᱞ ᱠᱮᱫᱟ ᱵᱚᱱ, ᱮᱵᱚᱝ ᱯᱷᱤᱯᱛᱷ ᱥᱤᱰᱩᱞ ᱮᱞᱟᱠᱟ ᱠᱟᱱᱟ᱾ ᱫᱩᱨᱵᱷᱟᱜᱽᱜᱮᱨ ᱵᱤᱥᱚᱭ, ᱡᱷᱟᱲᱠᱷᱚᱸᱰ ᱨᱮᱱ ᱡᱟᱦᱟᱸᱭ ᱥᱤᱮᱢ ᱠᱟᱱᱟᱭ, ᱩᱱᱤ ᱦᱚᱸ ᱥᱟᱱᱛᱟᱲ ᱠᱟᱱᱟᱭ, ᱧᱩᱛᱩᱢ ᱫᱚ ᱚᱠᱚᱭᱟᱜ ᱵᱟᱹᱧ ᱞᱟᱹᱭᱟ᱾ ᱩᱲᱤᱥᱥᱟ ᱨᱮᱱ ᱡᱟᱦᱟᱸᱭ ᱥᱤᱮᱢ ᱠᱟᱱᱟᱭ, ᱩᱱᱤ ᱦᱚᱸ ᱥᱟᱱᱛᱟᱲ ᱠᱟᱱᱟᱭ᱾ ᱡᱟᱦᱟᱸᱭ 7 ᱰᱤᱥᱮᱢᱵᱚᱨ 2024 ᱱᱚᱣᱟᱭ ᱩᱫᱽᱵᱳᱫᱷᱚᱱ ᱠᱮᱫᱟ, ᱩᱱᱤ ᱦᱚᱸ ᱥᱟᱱᱛᱟᱲ ᱠᱟᱱᱟᱭ᱾ ᱟᱨ ᱡᱩᱫᱤ ᱥᱟᱱᱛᱟᱲ ᱠᱚ ᱩᱪᱷᱟᱹᱫᱚᱜᱼᱟ, ᱛᱟᱦᱚᱞᱮ ᱱᱚᱰᱮ ᱫᱚ ᱪᱮᱫ ᱢᱮᱱ ᱜᱟᱱᱚᱜᱼᱟ ᱜᱚᱝᱠᱮ? ᱮᱠᱪᱩᱭᱮᱞᱤ ᱩᱲᱤᱥᱥᱟ ᱨᱮ ᱟᱨ ᱡᱷᱟᱲᱠᱷᱚᱸᱰ ᱨᱮ ᱡᱟᱦᱟᱸ ᱡᱚᱛᱚ ᱠᱷᱚᱱ ᱵᱷᱩᱞ ᱠᱟᱹᱢᱤ ᱦᱩᱭ ᱠᱟᱱᱟ, ᱨᱟᱥᱴᱨᱚ ᱵᱤᱜᱽᱜᱟᱱ ᱪᱚᱨᱪᱟᱭ, ᱱᱚᱣᱟ ᱮᱠᱫᱚᱢ ᱵᱷᱩᱞ ᱠᱟᱹᱢᱤ ᱦᱩᱭ ᱠᱟᱱᱟ᱾ ᱚᱱᱟ ᱫᱚ ᱦᱩᱭᱩᱜ ᱠᱟᱱᱟ ᱥᱚᱨᱠᱟᱨᱟᱜ ᱟᱸᱜᱤᱵᱷᱟᱨ ᱛᱟᱦᱮᱸ ᱠᱟᱱᱟ ᱡᱮ ᱯᱮᱥᱟ ᱨᱩᱞ ᱛᱮᱭᱟᱨ ᱨᱮᱱᱟᱜ᱾ ᱯᱮᱥᱟ ᱮᱠᱴ ᱮᱢ ᱠᱟᱨᱡᱚᱠᱚᱨᱤ, ᱛᱟᱦᱚᱞᱮ ᱯᱮᱥᱟ ᱨᱩᱞ ᱛᱮᱭᱟᱨ ᱦᱩᱭᱩᱜᱼᱟ᱾ ᱚᱱᱟ ᱨᱩᱞ ᱵᱟᱝ ᱩᱲᱤᱥᱥᱟ ᱜᱚᱵᱷᱢᱮᱱᱴ ᱮ ᱠᱚᱨᱟᱣ ᱠᱟᱫᱟ, ᱵᱟᱝ ᱡᱷᱟᱲᱠᱷᱚᱸᱰ ᱜᱚᱵᱷᱢᱮᱱᱴ ᱮ ᱠᱚᱨᱟᱣ ᱠᱟᱫᱟ, ᱪᱟᱦᱮ ᱡᱟᱦᱟᱸᱭ ᱜᱮ ᱟᱵᱚᱨᱮᱱ ᱟᱯᱱᱟᱨ ᱦᱚᱲ ᱛᱟᱦᱮᱸ ᱦᱚᱪᱚᱣᱟᱭ᱾ ᱪᱮᱫᱟᱜ ᱵᱟᱠᱚ ᱠᱚᱨᱟᱣ ᱠᱟᱫᱟ? ᱛᱮᱦᱮᱧ ᱚᱸᱰᱮ ᱡᱩᱫᱤᱢ ᱧᱮᱞᱟ, 28ᱴᱤ ᱢᱟᱱᱮ ᱡᱷᱟᱲᱠᱷᱚᱸᱰ ᱨᱮ ᱮᱢᱮᱞᱮ ᱢᱮᱱᱟᱜ ᱠᱚᱣᱟ, ᱞᱟᱹᱴᱩ ᱞᱟᱹᱴᱩ ᱯᱚᱫᱽ ᱨᱮ, ᱢᱩᱠᱠᱷᱚᱢᱚᱱᱛᱨᱤ ᱥᱚᱦᱚ᱾ ᱚᱱᱟ ᱥᱟᱶ ᱥᱟᱶᱛᱮ ᱩᱲᱤᱥᱥᱟ ᱨᱮ 33ᱴᱤ ᱢᱮᱱᱟᱜ ᱠᱚᱣᱟ᱾ ᱛᱚ ᱜᱚᱝᱠᱮ, ᱱᱩᱠᱩ ᱫᱚ ᱪᱮᱫ ᱠᱚ ᱪᱤᱠᱟᱭᱮᱫᱟ? ᱮᱠᱟᱞ, ᱮᱠᱟᱞ, ᱚᱱᱟ ᱜᱮᱛᱚ ᱠᱩᱠᱞᱤ ᱫᱚ᱾ ᱱᱩᱱᱟᱹᱜ ᱡᱮ ᱢᱮᱱᱟᱜ ᱠᱚᱣᱟ, ᱚᱸᱰᱮ ᱡᱮ ᱯᱷᱤᱯᱛᱷ ᱥᱤᱰᱩᱞ ᱟᱠᱟᱱᱟ, ᱚᱸᱰᱮ ᱩᱱ ᱢᱟᱨᱟᱝ ᱫᱟᱲᱮ ᱦᱩᱭ ᱠᱟᱱᱟ, 33ᱴᱤ ᱮᱢᱮᱞᱮ ᱩᱲᱤᱥᱥᱟ ᱨᱮᱱ ᱟᱨ 28ᱴᱤ ᱮᱢᱮᱞᱮ ᱡᱷᱟᱲᱠᱷᱚᱸᱰ ᱨᱮᱱ ᱪᱮᱫ ᱠᱚ ᱪᱤᱠᱟᱭᱮᱫᱟ? ᱢᱤᱫᱴᱮᱱ ᱨᱩᱞ ᱵᱟᱝ ᱠᱚ ᱛᱮᱭᱟᱨ ᱫᱟᱲᱮᱭᱟᱫᱟ᱾ ᱯᱚᱭᱥᱟ ᱨᱩᱞ ᱵᱟᱝ ᱠᱚ ᱛᱮᱭᱟᱨ ᱫᱟᱲᱮᱭᱟᱫᱟ᱾ ᱛᱮᱦᱮᱧ ᱦᱟᱱᱮ ᱛᱤᱱᱟᱹᱜ, ᱢᱟᱱᱮ, ᱛᱤᱱᱟᱹᱜ ᱞᱟᱦᱟ ᱤᱭᱟᱹ ᱪᱟᱹᱞᱩ ᱠᱟᱱᱟ, 1996 ᱯᱮᱥᱟ, ᱟᱨ ᱛᱮᱦᱮᱧ ᱦᱟᱹᱵᱤᱡ ᱛᱮ ᱵᱟᱝ ᱠᱚ ᱠᱚᱨᱟᱣ ᱫᱟᱲᱮ ᱠᱟᱫᱟ᱾ ᱱᱤᱭᱟᱹ ᱠᱷᱚᱱ ᱞᱟᱡᱟ ᱯᱟᱲᱟ ᱨᱮᱱᱟᱜ ᱠᱟᱛᱷᱟ ᱢᱮᱱᱟᱜᱼᱟ? ᱪᱤᱠᱟᱛᱮ ᱟᱢ ᱫᱚᱢ ᱵᱟᱧᱪᱟᱣᱟ ᱚᱲᱟᱜ ᱫᱩᱣᱟᱹᱨ ᱫᱚ? ᱪᱮᱫᱟᱜ ᱱᱚᱣᱟ ᱱᱤᱭᱮ ᱛᱮᱦᱮᱧ ᱠᱮᱥ ᱵᱟᱝ ᱦᱩᱭᱩᱜ ᱠᱟᱱᱟ? ᱴᱮᱠ ᱨᱮᱱ ᱢᱮᱢᱵᱟᱨ ᱚᱠᱟᱭᱮᱱᱟ ᱠᱚ? ᱩᱲᱤᱥᱥᱟ ᱨᱮᱱ ᱴᱮᱠ ᱨᱮᱱ ᱢᱮᱢᱵᱟᱨ ᱚᱠᱟᱭᱮᱱᱟ? ᱡᱷᱟᱲᱠᱷᱚᱸᱰ ᱨᱮᱱ ᱴᱮᱠ ᱨᱮᱱ ᱢᱮᱢᱵᱟᱨ ᱚᱠᱟᱭᱮᱱᱟ ᱠᱚ ᱛᱮᱦᱮᱧ? ᱪᱮᱫᱟᱜ ᱵᱟᱝ ᱠᱚ ᱨᱚᱲ ᱮᱫᱟ? ᱛᱟᱦᱞᱮ ᱟᱵᱚ ᱟᱹᱫᱤᱵᱟᱹᱥᱤ ᱜᱮ, ᱟᱵᱚ ᱥᱟᱱᱛᱟᱲ ᱡᱩᱫᱤ ᱥᱟᱱᱛᱟᱲ ᱨᱮᱱ ᱵᱟᱹᱭᱨᱤ ᱵᱚᱱ ᱛᱮᱭᱟᱨᱚᱜᱼᱟ, ᱛᱟᱦᱞᱮ ᱟᱢ ᱫᱚ ᱚᱸᱰᱮ ᱫᱚ ᱯᱷᱤᱯᱛᱷ ᱥᱤᱰᱩᱞ ᱦᱩᱭ ᱪᱚ, ᱪᱟᱦᱮ ᱥᱤᱠᱥᱛᱷ ᱥᱤᱰᱩᱞ ᱦᱩᱭ ᱪᱚ, ᱪᱟᱦᱮ ᱯᱮᱥᱟ ᱦᱩᱭ ᱪᱚ, ᱪᱟᱦᱮ ᱮᱴᱨᱚᱥᱤᱴᱤ ᱮᱠᱴ ᱦᱩᱭ ᱪᱚ, ᱪᱟᱦᱮ ᱮᱯᱷᱟᱨᱮ 2006 ᱦᱩᱭ ᱪᱚ, ᱧᱟᱢᱟᱵᱚᱱ ᱠᱤ? ᱮᱠᱟᱞ, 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 ᱮᱠᱟᱞ ᱥᱟᱹᱨᱤ ᱚᱱᱟ ᱜᱮ ᱦᱩᱭ ᱠᱟᱱᱟ᱾ ᱟᱵᱚ ᱯᱚᱪᱷᱤᱢ ᱵᱟᱝᱞᱟ ᱨᱮᱦᱚᱸ, ᱯᱚᱪᱷᱤᱢ ᱵᱟᱝᱞᱟ ᱵᱚᱱ ᱢᱮᱱ ᱮᱫᱟ, ᱧᱟᱢ ᱠᱮᱫᱟ ᱵᱚᱱ, ᱧᱟᱢ ᱠᱟᱛᱮ ᱟᱵᱚ ᱵᱟᱝᱵᱚᱱ ᱧᱟᱢ ᱫᱟᱲᱮᱭᱟᱜᱼᱟ ᱡᱩᱫᱤ ᱱᱩᱠᱩ ᱵᱟᱝ ᱠᱚ ᱨᱚᱲᱟ᱾ ᱟᱨ ᱢᱤᱫᱴᱮᱱ ᱫᱩᱠ ᱨᱮᱱᱟᱜ ᱠᱟᱛᱷᱟ, ᱴᱮᱜ ᱨᱮ ᱮᱠᱷᱮᱱ ᱯᱚᱞᱤᱴᱤᱠᱟᱞ ᱦᱚᱲ ᱢᱮᱱᱟᱜ ᱠᱚ ᱚᱱᱠᱟ ᱫᱚ ᱵᱟᱝ᱾ ᱟᱢ ᱧᱮᱞᱟᱢ ᱯᱚᱪᱷᱤᱢ ᱵᱟᱝᱞᱟ ᱨᱮ ᱢᱮᱱᱟᱜ, ᱵᱟᱹᱧ ᱞᱟᱹᱭᱟ ᱧᱩᱛᱩᱢ, ᱩᱱᱠᱩ ᱢᱮᱱᱟᱜ ᱠᱚᱣᱟ ᱜᱮᱭᱟᱱᱤ ᱜᱩᱱᱤ ᱦᱚᱲ᱾ ᱴᱮᱜ ᱨᱮ 16 ᱡᱚᱱ ᱢᱮᱱᱟᱜ ᱠᱚᱣᱟ, ᱯᱩᱱ ᱦᱚᱲ ᱫᱚ ᱚᱠᱟ ᱠᱷᱚᱱ ᱦᱮᱡ ᱱᱟᱠᱚ? ᱯᱩᱱ ᱦᱚᱲ ᱫᱚᱠᱚ ᱦᱮᱡ ᱠᱟᱱᱟ ᱟᱵᱚᱨᱮᱱ ᱜᱮᱭᱟᱱᱤ ᱜᱩᱱᱤ ᱦᱚᱲ᱾ ᱵᱟᱹᱧ ᱵᱟᱲᱟᱭᱟ ᱪᱮᱫ ᱞᱮᱠᱟᱱ ᱜᱮᱭᱟᱱᱤ ᱜᱩᱱᱤ ᱦᱚᱲ ᱠᱟᱱᱟ ᱠᱚ᱾ ᱟᱨᱮ ᱵᱷᱟᱭ, ᱯᱚᱞᱤᱴᱤᱠᱟᱞ ᱯᱟᱨᱴᱤ ᱨᱮᱱ ᱢᱮᱢᱵᱟᱨ ᱵᱟᱝ ᱠᱚ ᱨᱚᱲᱟ, ᱟᱯᱮ ᱫᱚ ᱨᱚᱲ ᱯᱮᱭᱟ, ᱟᱯᱮ ᱪᱮᱫ ᱵᱟᱝ ᱯᱮ ᱨᱚᱲᱟ? ᱢᱤᱫᱴᱮᱡ ᱠᱟᱛᱷᱟ ᱵᱟᱝ ᱠᱚ ᱢᱮᱱᱟ, ᱦᱮᱞᱟ ᱠᱚ ᱴᱮᱜ ᱨᱮᱱᱟᱜ ᱢᱤᱴᱤᱝ ᱦᱩᱭᱩᱜᱼᱟ, ᱴᱤᱯᱷᱤᱱ ᱠᱚ ᱦᱟᱛᱟᱣᱟ, ᱚᱲᱟᱜ ᱠᱚ ᱨᱩᱣᱟᱹᱲᱟ᱾ ᱟᱨ ᱨᱮᱢᱩᱱᱟᱨᱮᱥᱚᱱ ᱠᱚ ᱦᱟᱛᱟᱣᱟ ᱡᱚᱛᱚ ᱦᱚᱲ, ᱪᱟᱦᱮ ᱩᱱᱤ ᱮᱢᱮᱞᱮ ᱦᱩᱭ ᱪᱚ, ᱪᱟᱦᱮ ᱩᱱᱤ ᱵᱩᱫᱽᱫᱷᱤᱡᱤᱵᱤ ᱦᱩᱭ ᱪᱚ᱾ ᱪᱤᱠᱟᱹ ᱦᱩᱭᱩᱜᱼᱟ? ᱢᱟᱱᱮ ᱜᱚᱝᱠᱮ, ᱪᱤᱠᱟᱹ ᱦᱩᱭᱩᱜᱼᱟ ᱛᱟᱦᱞᱮ? ᱥᱮ ᱥᱟᱶᱛᱟ ᱥᱩᱥᱟᱹᱨᱤᱭᱟᱹ ᱦᱩᱭ ᱪᱚ᱾ ᱟᱹᱰᱤ ᱟᱹᱰᱤ ᱥᱟᱨᱦᱟᱣ ᱜᱚᱝᱠᱮ, ᱱᱩᱱᱟᱹᱜ ᱫᱟᱢᱟᱱ ᱠᱟᱛᱷᱟ ᱠᱚ ᱢᱮᱱ ᱦᱚᱛᱮᱡ ᱛᱮ᱾ ᱴᱮᱠᱱᱤᱠᱮᱞ ᱠᱤᱪᱷᱩ ᱤᱥᱩ ᱦᱩᱭᱱᱟ, ᱚᱱᱟ ᱥᱟᱶ ᱥᱟᱶᱛᱮ ᱚᱠᱛᱚ ᱟᱹᱰᱤ ᱦᱩᱰᱤᱧ ᱮᱱᱟ᱾ ᱱᱚᱣᱟ ᱟᱹᱰᱤ ᱢᱟᱨᱟᱝ ᱠᱟᱛᱷᱟ ᱠᱟᱱᱟ, ᱟᱹᱰᱤ ᱢᱟᱨᱟᱝ ᱵᱷᱟᱥᱴ ᱢᱤᱫᱴᱮᱱ ᱪᱚᱨᱪᱟ ᱨᱮᱱᱟᱜ ᱵᱤᱥᱚᱭ ᱠᱟᱱᱟ, ᱟᱹᱰᱤ ᱢᱟᱨᱟᱝ ᱢᱤᱫᱴᱮᱱ, ᱡᱚᱛᱚ ᱥᱮᱫ ᱜᱮ ᱱᱚᱣᱟ ᱨᱮᱱᱟᱜ ᱪᱚᱨᱪᱟ ᱨᱮᱱᱟᱜ ᱵᱟᱹᱜᱤ ᱵᱟᱹᱲᱤᱡ ᱥᱟᱱᱟᱢ ᱨᱚᱠᱚᱢ ᱜᱮ ᱟᱨᱦᱚᱸ ᱪᱚᱨᱪᱟ ᱦᱩᱭ ᱫᱟᱲᱮᱭᱟᱜ ᱠᱚᱜᱼᱟ᱾ ᱢᱮᱱᱠᱷᱟᱱ ᱛᱤᱦᱤᱧ ᱫᱚ ᱱᱚᱝᱠᱟ ᱜᱮ, ᱛᱤᱦᱤᱧ ᱫᱚᱞᱟᱝ ᱢᱩᱪᱟᱹᱫᱟ᱾ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱵᱟᱲᱟᱭ ᱦᱚᱪᱚᱭᱮᱫ ᱢᱮᱭᱟ᱾ ᱦᱟᱯᱮᱱ ᱫᱤᱱ ᱨᱮ ᱟᱨᱦᱚᱸ ᱱᱚᱣᱟ ᱤᱫᱤ ᱠᱟᱛᱮᱫ ᱟᱨᱦᱚᱸ ᱵᱮᱥ ᱚᱠᱚᱡ ᱛᱮ ᱯᱟᱭ ᱴᱩ ᱯᱟᱭ, ᱯᱚᱭᱮᱱᱴ ᱴᱩ ᱯᱚᱭᱮᱱᱴ ᱞᱟᱝ ᱨᱚᱯᱚᱲ ᱜᱟᱯᱟᱞ ᱢᱟᱨᱟᱣᱟ᱾ ᱢᱟ ᱮᱱᱠᱷᱟᱱ ᱛᱤᱦᱤᱧ ᱞᱮᱠᱟ ᱫᱚ ᱦᱩᱞ ᱡᱚᱦᱟᱨᱤᱧ ᱵᱟᱲᱟᱭ ᱦᱚᱪᱚᱭᱮᱫ ᱢᱮᱭᱟ᱾ ᱡᱚᱦᱟᱨ ᱜᱮ᱾ ᱡᱚᱦᱟᱨ, ᱡᱚᱦᱟᱨ, ᱡᱚᱦᱟᱨ ᱜᱮ᱾